ᱜᱚᱢᱠᱮ, ᱥᱟᱹᱜᱩᱱ ᱥᱮᱨᱢᱟ ᱡᱚᱦᱟᱨ᱾ ᱡᱚᱦᱟᱨ, ᱡᱚᱦᱟᱨ᱾ ᱤᱧᱮᱢ ᱯᱷᱳᱱ ᱞᱮᱫᱟ ᱡᱟᱹᱱᱤᱡ ᱠᱷᱟᱡ, ᱫᱚᱧ ᱧᱮᱞ ᱮᱫᱟ ᱢᱤᱥ ᱠᱚᱞ ᱨᱟᱠᱟᱵ ᱢᱮᱱᱟᱜᱼᱟ᱾ ᱦᱳᱭ, ᱟᱹᱞᱤᱧ ᱱᱚᱝᱠᱟ ᱜᱮ ᱱᱚᱢᱵᱚᱨ ᱠᱚᱞᱤᱧ ᱯᱟᱱᱛᱮ ᱵᱟᱲᱟᱭᱟ, ᱟᱫᱚ ᱚᱠᱟ ᱠᱚᱪᱚᱞᱤᱧ ᱜᱚᱴᱟᱭᱟ, ᱟᱫᱚᱞᱤᱧ ᱥᱮᱵᱷ ᱠᱟᱫᱟ, ᱥᱮᱵᱷ ᱠᱷᱟᱱ ᱫᱚ ᱵᱟᱹᱞᱤᱧ ᱵᱷᱩᱞᱩᱜᱼᱟ᱾ ᱦᱮᱸ, ᱦᱮᱸ, ᱦᱮᱸ᱾ ᱟᱫᱚ ᱟᱹᱵᱤᱱ ᱫᱚ ᱵᱮᱝᱜᱚᱞ ᱵᱤᱱ ᱯᱟᱲᱟᱜᱼᱟ ᱛᱚ? ᱦᱮᱸ, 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 ᱦᱮᱸ᱾ ᱦᱳᱭ, ᱟᱫᱚ ᱮᱱᱠᱷᱟᱱ ᱧᱩᱛᱩᱢ ᱠᱚᱢᱟ ᱵᱟᱝ, ᱟᱫᱚ ᱵᱮᱝᱜᱚᱞ ᱜᱮᱞᱤᱧ ᱥᱮᱵᱷ ᱠᱟᱜᱼᱟ᱾ ᱟᱪᱪᱷᱟ, ᱟᱨ ᱱᱚᱝᱠᱟ ᱱᱚᱢᱵᱚᱨ ᱫᱚ ᱟᱹᱛᱷᱟᱹᱲᱤ ᱦᱟᱱᱟ ᱱᱟᱣᱟ ᱯᱟᱱᱛᱮ ᱧᱚᱜ ᱠᱚ ᱛᱟᱭᱟᱞᱤᱧ, ᱚᱱᱠᱟ ᱛᱮᱠᱷᱟᱱ ᱪᱟᱞᱟᱜᱼᱟ ᱛᱚ᱾ ᱦᱮᱸ, ᱦᱮᱸ, ᱦᱮᱸ᱾ ᱦᱳᱭ, ᱟᱨ ᱪᱮᱫ ᱞᱮᱠᱟ ᱢᱮᱱᱟᱜ ᱵᱮᱱᱟ ᱜᱚᱢᱠᱮ, ᱴᱷᱤᱠ ᱜᱮ? ᱦᱮᱸ, ᱱᱤᱛᱚᱜ ᱫᱚ ᱱᱟᱯᱟᱭ ᱜᱮ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱟᱯᱮ ᱥᱮᱫ ᱦᱟᱣᱟ ᱠᱚ, ᱵᱟᱛᱟᱥ ᱠᱚ? ᱦᱟᱣᱟ ᱠᱚ ᱫᱚ ᱱᱟᱭ ᱱᱟᱯᱟᱭ ᱜᱮᱭᱟ ᱜᱚᱢᱠᱮ, ᱟᱹᱞᱤᱧ ᱜᱮ ᱦᱚᱲᱢᱚ ᱠᱟᱹᱴᱤᱡ ᱚᱥᱩᱠᱷ ᱫᱷᱟᱨᱟ ᱜᱮᱭᱟᱞᱤᱧ᱾ ᱦᱮᱸ᱾ ᱱᱚᱣᱟ ᱮᱥᱤᱰ ᱵᱮᱢᱟᱨ ᱜᱮ ᱛᱟᱹᱞᱤᱧ ᱵᱟᱭ ᱪᱟᱵᱟ ᱫᱷᱟᱨᱟᱜ ᱠᱟᱱᱟ᱾ ᱟᱫᱚ ᱟᱯᱮ ᱞᱮᱠᱟᱱ ᱡᱚᱲᱤ ᱵᱩᱴᱤ ᱵᱟᱲᱟ ᱴᱷᱮᱱ ᱫᱚ ᱞᱟᱹᱭ ᱫᱚ ᱫᱚᱨᱠᱟᱨ ᱜᱮᱭᱟ᱾ ᱦᱮᱸ, ᱦᱮᱸ᱾ ᱪᱮᱫ ᱞᱮᱠᱟ ᱯᱨᱚᱥᱮᱥ ᱛᱮᱠᱷᱟᱱ ᱫᱚ ᱴᱷᱤᱠ ᱛᱟᱦᱮᱱ ᱦᱩᱭᱩᱜᱼᱟ, ᱱᱚᱣᱟ ᱠᱚ ᱠᱟᱹᱴᱤᱡ ᱞᱟᱹᱭ ᱧᱚᱜ ᱠᱷᱟᱱ ᱴᱷᱤᱠᱚᱜᱼᱟ᱾ ᱦᱮᱸ, ᱦᱮᱸ, ᱦᱮᱸ᱾ ᱟᱫᱚ ᱦᱚᱲᱢᱚ ᱨᱮᱫᱚ ᱮᱠᱷᱚᱱ ᱦᱚᱲᱢᱚ ᱢᱟᱱᱮ ᱜᱮᱛᱚ ᱵᱮᱢᱟᱨ ᱟᱛᱮ ᱜᱮ ᱦᱚᱲᱢᱚ᱾ ᱦᱳᱭ, ᱟᱹᱞᱤᱧᱟᱜ ᱵᱮᱢᱟᱨ ᱨᱮ ᱮᱥᱤᱰ ᱦᱚᱸ ᱢᱮᱱᱟᱜᱼᱟ, ᱛᱟᱨᱯᱚᱨᱮ ᱱᱚᱝᱠᱟ ᱪᱮᱫ ᱠᱚ ᱢᱮᱛᱟᱜᱼᱟ, ᱮᱥᱚᱱᱯᱷᱩᱞᱤᱭᱟ, ᱴᱷᱟᱱᱰᱟ ᱫᱩᱥᱚᱱ, ᱱᱚᱣᱟ ᱦᱚᱸ ᱛᱟᱹᱞᱤᱧ ᱢᱮᱱᱟᱜᱼᱟ, ᱠᱷᱩᱜ ᱧᱚᱜ ᱟᱹᱞᱤᱧ᱾ ᱦᱮᱸ, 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 ᱦᱮᱸ᱾ ᱴᱮᱥᱴ ᱨᱮᱢᱟ ᱦᱟᱸᱜ ᱮᱥᱚᱱᱯᱷᱩᱞᱤᱭᱟ ᱜᱮ ᱧᱟᱢᱚᱜ ᱠᱟᱱᱟ᱾ ᱦᱮᱸ᱾ ᱟᱫᱚ ᱡᱚᱲᱤ ᱵᱩᱴᱤ ᱫᱚ ᱟᱭᱩᱨᱵᱮᱫᱤᱠ ᱞᱤᱧ ᱡᱚᱢ ᱵᱟᱲᱟᱭᱮᱫ ᱛᱟᱦᱮᱸ ᱠᱟᱱᱟ᱾ ᱦᱮᱸ᱾ ᱟᱭᱩᱨᱵᱮᱫᱤᱠ ᱛᱮ ᱵᱟᱭ ᱠᱚᱯᱥᱟᱣ ᱫᱟᱲᱮᱭᱟᱜ ᱠᱟᱱ ᱠᱷᱟᱱ ᱫᱚ ᱱᱤᱛᱚᱜ ᱫᱚ ᱮᱞᱳᱯᱟᱛᱤ ᱜᱮᱞᱤᱧ ᱤᱭᱩᱡᱽ ᱧᱚᱜᱮᱜᱼᱟ ᱦᱟᱸᱜ᱾ ᱦᱮᱸ, ᱡᱟᱦᱟᱱᱟᱜ ᱛᱮᱜᱮ ᱛᱚ ᱱᱟᱯᱟᱭᱚᱜ ᱦᱩᱭᱩᱜᱼᱟ᱾ ᱦᱳᱭ, ᱦᱳᱭ, ᱦᱳᱭ᱾ ᱱᱟᱯᱟᱭ ᱦᱩᱭᱩᱜᱼᱟ ᱡᱟᱦᱟᱱᱟᱜ ᱛᱮ ᱜᱚᱢᱠᱮ᱾ ᱟᱯᱮ ᱜᱚᱢᱠᱮᱭ ᱯᱷᱳᱱ ᱠᱟᱫᱟ, ᱛᱟᱦᱞᱮ ᱥᱚᱢᱚᱭ ᱨᱮ ᱵᱟᱹᱧ ᱨᱤᱥᱤᱵᱷ ᱫᱟᱲᱮ ᱠᱟᱫᱟ, ᱚᱱᱟᱛᱮ ᱠᱟᱹᱴᱤᱡ ᱠᱚᱞ ᱟᱭ ᱢᱮ᱾ ᱦᱳᱭ, ᱦᱳᱭ, ᱵᱟᱝᱟ, ᱯᱷᱳᱱ ᱠᱮᱜᱼᱟ ᱵᱤᱱ, ᱵᱮᱥ ᱠᱮᱜᱼᱟ ᱵᱤᱱ, ᱧᱮᱞ ᱠᱮᱜᱼᱟ ᱵᱤᱱ᱾ ᱱᱚᱝᱠᱟ ᱫᱚ ᱥᱮᱵᱷ ᱮᱫ ᱛᱟᱦᱮᱸ ᱟᱹᱞᱤᱧ ᱱᱚᱢᱵᱚᱨ ᱛᱟᱹᱵᱤᱱ, ᱱᱚᱝᱠᱟ ᱢᱟ ᱚᱡᱟᱱᱟ ᱛᱮᱞᱤᱧ ᱚᱛᱟᱭᱮᱜᱼᱟ, ᱱᱚᱣᱟ ᱥᱮᱵᱷ ᱠᱟᱜ ᱠᱷᱟᱱ ᱵᱟᱲᱟᱭᱚᱜᱼᱟ, ᱱᱚᱣᱟ ᱫᱚ ᱱᱚᱰᱮᱱᱟᱜ, ᱱᱚᱣᱟ ᱫᱚ ᱱᱚᱰᱮᱱᱟᱜ, ᱚᱱᱠᱟ᱾ ᱚᱱᱟ ᱦᱤᱥᱟᱹᱵ ᱛᱮᱞᱤᱧ ᱥᱮᱵᱷ ᱠᱟᱜ ᱛᱟᱹᱵᱤᱱᱟ, ᱟᱫᱚ ᱵᱮᱝᱜᱚᱞ ᱢᱮᱱᱛᱮᱞᱤᱧ ᱥᱮᱵᱷ ᱠᱟᱜᱼᱟ᱾ ᱦᱮᱸ᱾ ᱦᱳᱭ᱾ ᱟᱪᱪᱷᱟ ᱜᱚᱢᱠᱮ, ᱟᱨ ᱢᱤᱫᱴᱮᱱ ᱞᱟᱝ ᱜᱟᱞᱢᱟᱨᱟᱣ ᱧᱚᱜᱟ᱾ ᱦᱮᱸ᱾ ᱞᱟᱲ ᱥᱟᱠᱚᱢ ᱯᱚᱴᱚᱢ ᱦᱟᱺᱰᱤ ᱠᱚ ᱢᱮᱱ ᱫᱚ, ᱱᱚᱣᱟ ᱫᱚ ᱤᱛᱤᱦᱟᱥ ᱠᱟᱱᱟ, ᱠᱟᱹᱦᱱᱤ ᱠᱟᱱᱟ, ᱥᱮ ᱱᱚᱣᱟ ᱫᱚ ᱥᱟᱹᱨᱤ ᱜᱷᱚᱴᱚᱱᱟ ᱠᱟᱱᱟ? ᱠᱷᱟᱹᱞᱤ ᱠᱩᱞᱤ ᱪᱮᱫᱚᱜ ᱠᱟᱱᱟ ᱱᱟᱦᱟᱜ ᱞᱤᱧ, ᱟᱹᱞᱤᱧ ᱫᱚ ᱢᱤᱫᱴᱮᱱ ᱴᱟᱭᱤᱢ ᱯᱟᱥ ᱞᱮᱠᱟ ᱜᱟᱞᱢᱟᱨᱟᱣ ᱧᱚᱜ ᱜᱚᱫᱮᱜᱼᱟ ᱞᱟᱝ᱾ ᱢᱟᱱᱮ, ᱱᱚᱣᱟ ᱫᱚ ᱥᱟᱹᱨᱤ ᱠᱟᱱᱟ ᱥᱮ ᱠᱟᱹᱦᱱᱤ ᱠᱟᱱᱟ? ᱦᱳᱭ, ᱱᱚᱜᱼᱚ ᱱᱚᱣᱟ ᱞᱟᱝ ᱵᱟᱰᱟᱭ ᱧᱚᱜᱟ ᱠᱟᱹᱴᱤᱡ, ᱟᱹᱵᱤᱱ ᱯᱟᱦᱴᱟ ᱠᱷᱚᱱ ᱛᱤᱱᱟᱹᱜ ᱵᱤᱱ ᱪᱮᱫ ᱠᱟᱜ ᱠᱷᱟᱱ᱾ ᱢᱟᱱᱮ ᱚᱠᱚᱭ ᱦᱚᱸ ᱛᱚ ᱦᱟᱸᱜ ᱢᱮᱫ ᱛᱮᱫᱚ ᱵᱟᱞᱟᱝ ᱧᱮᱞ ᱠᱟᱫᱟ, ᱟᱢ ᱵᱟᱝ, ᱤᱧ ᱦᱚᱸ ᱵᱟᱝ, ᱦᱮᱸ ᱥᱮ? ᱦᱳᱭ, ᱦᱳᱭ, ᱟᱫᱚ ᱟᱹᱵᱤᱱ ᱯᱟᱦᱴᱟ ᱠᱷᱚᱱ ᱛᱤᱱᱟᱹᱜ ᱚᱱᱟ ᱟᱹᱵᱤᱱ ᱯᱟᱦᱴᱟ ᱠᱷᱚᱱ ᱯᱟᱪᱮ ᱛᱤᱱᱟᱹᱜ ᱜᱟᱹᱦᱤᱨ ᱫᱷᱟᱨᱟ ᱨᱮᱵᱤᱱ ᱪᱮᱫ ᱟᱠᱟᱫ, ᱚᱱᱟ ᱞᱤᱧ ᱪᱮᱫᱚᱜ ᱜᱮ ᱫᱤᱱ ᱫᱚ ᱱᱟᱦᱟᱜ᱾ ᱦᱮᱸ, ᱦᱮᱸ, ᱦᱮᱸ᱾ ᱦᱳᱭ᱾ ᱟᱫᱚ ᱱᱚᱣᱟ ᱠᱷᱟᱹᱛᱤᱨ ᱵᱚᱱ ᱨᱟᱯᱟᱪᱟᱜ ᱠᱟᱱᱟ ᱛᱚ᱾ ᱦᱮᱸ, ᱢᱟᱱᱮ ᱵᱮᱯᱟᱨ ᱫᱚ ᱦᱩᱭᱩᱜ ᱠᱟᱱᱟ, ᱢᱟᱱᱮ ᱥᱟᱹᱨᱤ ᱛᱟᱦᱮᱸ ᱞᱮᱱᱟ ᱥᱮ ᱵᱟᱝ ᱛᱟᱦᱮᱸ ᱞᱮᱱᱟ, ᱛᱚᱵᱮ ᱱᱤᱛᱚᱜ ᱠᱟᱹᱦᱱᱤ ᱞᱮᱠᱟ ᱵᱚᱱ ᱟᱸᱡᱚᱢ ᱟᱹᱜᱩᱭᱮᱫᱟ᱾ ᱟᱫᱚ ᱚᱱᱟ ᱫᱚ ᱠᱟᱹᱴᱤᱡ ᱨᱤᱥᱟᱨᱪ ᱥᱟᱯᱮᱠᱠᱷᱚ ᱜᱮ ᱱᱤᱛᱚᱜ ᱫᱚ ᱧᱮᱞ ᱞᱟᱜᱟᱣ ᱵᱚᱱᱟ, ᱠᱟᱨᱚᱱ ᱤᱧ ᱦᱚᱸ ᱢᱮᱫ ᱛᱮᱧ ᱧᱮᱞ ᱠᱟᱜ ᱠᱷᱟᱡ ᱫᱚᱧ ᱢᱮᱱ ᱠᱮᱭᱟ, ᱦᱮᱸ, ᱮᱠᱫᱚᱢ ᱱᱚᱣᱟ ᱫᱚ ᱥᱟᱹᱨᱤ ᱠᱟᱱᱟ᱾ ᱟᱨ ᱟᱢ ᱦᱚᱸᱢ ᱧᱮᱞ ᱠᱟᱜ ᱠᱷᱟᱡ ᱫᱚ ᱢᱮᱫ ᱛᱮ ᱮᱠᱫᱚᱢ ᱟᱢ ᱦᱚᱸᱢ ᱢᱮᱱ ᱠᱮᱭᱟ, ᱦᱮᱸ, ᱥᱟᱹᱨᱤ ᱠᱟᱱᱟ᱾ ᱢᱮᱱᱠᱷᱟᱱ ᱱᱤᱛᱚᱜ ᱫᱚ ᱠᱟᱹᱦᱱᱤ ᱞᱮᱠᱟ ᱦᱤᱡᱩᱜ ᱠᱟᱱᱟ, ᱢᱮᱱᱠᱷᱟᱱ ᱠᱟᱹᱦᱱᱤ ᱛᱟᱞᱟ ᱛᱮᱜᱮ ᱱᱚᱣᱟ ᱫᱚ ᱢᱚᱱᱮᱭ ᱫᱟᱵᱚᱱ ᱡᱮ ᱥᱟᱹᱨᱤ ᱠᱟᱱ ᱜᱮᱭᱟ ᱡᱟᱹᱱᱤᱡ, ᱱᱚᱣᱟ ᱞᱟᱹᱜᱤᱫ ᱜᱮ ᱡᱟᱹᱱᱤᱡ, ᱟᱨ ᱪᱮᱫ, ᱥᱟᱹᱨᱤ ᱠᱟᱱ ᱜᱮᱭᱟ ᱡᱟᱹᱱᱤᱡ᱾ ᱥᱟᱹᱨᱤ ᱩᱛᱟᱹᱨ ᱦᱚᱸ ᱵᱟᱠᱚ ᱢᱮᱱ ᱮᱫᱟ᱾ ᱦᱮᱸ, ᱟᱨ ᱚᱱᱟ ᱡᱟᱹᱱᱤᱡ ᱠᱷᱟᱹᱛᱤᱨ ᱛᱮᱜᱮ ᱡᱟᱹᱱᱤᱡ ᱦᱚᱭᱛᱳ ᱱᱚᱣᱟ ᱨᱮᱱᱟᱜ ᱛᱚᱨᱡᱚᱢᱟ ᱪᱟᱞᱟᱜ ᱠᱟᱱᱟ᱾ ᱦᱳᱭ, ᱚᱱᱟᱜᱮ ᱟᱹᱞᱤᱧ ᱱᱚᱣᱟ ᱫᱚ ᱠᱩᱞᱦᱤ ᱫᱷᱩᱲᱤ ᱮᱱᱮᱡ ᱥᱚᱝ ᱫᱚ ᱮᱱᱮᱡ ᱥᱮᱨᱮᱧ ᱡᱚᱝ ᱞᱮᱠᱟ ᱫᱷᱟᱨᱟ ᱞᱤᱧ ᱵᱩᱡᱷᱟᱹᱣᱟ᱾ ᱟᱫᱚ ᱟᱹᱞᱤᱧ ᱞᱤᱧ ᱵᱩᱡᱷᱟᱹᱣᱟ ᱱᱩᱱ ᱢᱟᱨᱟᱝ ᱢᱟᱨᱟᱝ ᱵᱩᱫᱽᱫᱷᱤᱡᱤᱵᱤ ᱠᱚ ᱱᱤᱱᱟᱹᱜ ᱜᱮ ᱠᱟᱛᱷᱟ ᱵᱟᱠᱚ ᱞᱟᱹᱭ ᱠᱟᱱᱟ, ᱠᱟᱹᱦᱱᱤ ᱞᱮᱠᱟᱱᱟᱜ ᱠᱟᱛᱷᱟ ᱠᱟᱱᱟ ᱪᱮ ᱥᱟᱹᱨᱤ ᱜᱷᱚᱴᱚᱱᱟ ᱠᱟᱱᱟ, ᱵᱟᱠᱚ ᱵᱤᱪᱟᱹᱨ ᱫᱟᱲᱮᱭᱟᱜ ᱠᱟᱱᱟ, ᱱᱚᱣᱟ ᱨᱮ ᱱᱩᱱᱟᱹᱜ ᱵᱚᱱ ᱨᱟᱪᱟ ᱨᱟᱯᱟᱪᱟᱜ ᱠᱟᱱᱟ᱾ ᱟᱫᱚ ᱢᱤᱫ ᱫᱷᱟᱣ ᱫᱚ ᱚᱠᱚᱭ ᱫᱚᱨᱠᱟᱨᱟᱭ ᱫᱚᱨᱠᱟᱨᱟᱭ ᱦᱟᱺᱰᱤ, ᱚᱠᱚᱭ ᱵᱟᱭ ᱫᱚᱨᱠᱟᱨᱟ ᱵᱟᱭ ᱫᱚᱨᱠᱟᱨᱟ ᱦᱟᱺᱰᱤ, ᱱᱚᱝᱠᱟ ᱦᱚᱸ ᱪᱟᱞᱟᱜᱼᱟ᱾ ᱟᱫᱚ ᱢᱤᱢᱤᱫᱴᱮᱱ ᱠᱚ ᱥᱟᱵ ᱫᱚᱦᱚ ᱠᱟᱜᱼᱟ, ᱦᱟᱺᱰᱤ ᱫᱚ ᱱᱤᱦᱟᱹᱛᱤ, ᱦᱟᱺᱰᱤ ᱫᱚ ᱱᱤᱦᱟᱹᱛᱤ᱾ ᱟᱫᱚ ᱱᱚᱣᱟ ᱫᱚ ᱛᱤᱱᱟᱹᱜ ᱥᱚᱛᱚᱣᱟ, ᱛᱤᱱᱟᱹᱜ ᱠᱷᱟᱹᱞᱤ, ᱟᱫᱚ ᱚᱱᱮ ᱞᱟᱣ ᱥᱟᱠᱟᱢ ᱯᱚᱴᱚᱢ ᱦᱟᱺᱰᱤ ᱱᱤᱛᱚᱜ ᱞᱟᱝ ᱢᱮᱱ ᱠᱮᱭᱟ᱾ ᱟᱫᱚ ᱱᱚᱣᱟ ᱫᱚ ᱚᱠᱟ ᱠᱷᱟᱹᱛᱤᱨ ᱵᱚ ᱢᱮᱱᱟ? ᱱᱚᱜᱼᱚᱭ ᱱᱟᱦᱟᱜ ᱠᱷᱟᱹᱞᱤ ᱢᱤᱫᱴᱮᱱ ᱠᱷᱟᱹᱛᱤᱨ ᱜᱮ, ᱢᱟᱱᱮ ᱵᱚᱭᱦᱟ ᱵᱚᱭᱦᱟ ᱦᱟᱱᱟ ᱱᱤᱭᱟᱹ ᱠᱷᱟᱹᱛᱤᱨ ᱜᱮ ᱱᱟᱦᱟᱜ ᱥᱮ ᱜᱚᱢᱠᱮ, ᱟᱨ ᱪᱮᱫ ᱠᱚ ᱠᱷᱟᱹᱛᱤᱨ? ᱟᱫᱚ ᱱᱚᱣᱟ ᱫᱚ ᱦᱟᱸᱜ ᱞᱟᱲ ᱥᱟᱠᱟᱢ ᱯᱚᱴᱚᱢ ᱦᱟᱺᱰᱤ, ᱟᱫᱚ ᱮᱠᱷᱚᱱ ᱚᱠᱟ ᱞᱮᱠᱟᱛᱮ ᱤᱧ ᱦᱚᱧ ᱞᱟᱹᱭ ᱯᱩᱥᱴᱟᱹᱣ ᱦᱚᱪᱚᱭᱟ? ᱯᱚᱴᱚᱢ ᱢᱟᱱᱮ ᱛᱚ ᱯᱚᱴᱞᱟ ᱠᱟᱜ ᱦᱩᱭᱩᱜᱼᱟ᱾ ᱦᱳᱭ᱾ ᱦᱮᱸ, ᱟᱨ ᱞᱟᱲ ᱢᱟᱱᱮ ᱦᱩᱭᱩᱜ ᱠᱟᱱᱟ ᱢᱤᱫᱴᱤᱱ ᱵᱟᱵᱮᱨ ᱞᱮᱠᱟ᱾ ᱦᱮᱸ᱾ ᱦᱳᱭ᱾ ᱟᱫᱚ ᱮᱠᱷᱚᱱ ᱡᱩᱫᱤ ᱵᱟᱥᱛᱚᱵ ᱨᱮᱵᱚᱱ ᱢᱮᱱᱟ ᱡᱮ ᱞᱟᱲ ᱥᱟᱠᱟᱢ ᱯᱚᱴᱚᱢ ᱦᱟᱺᱰᱤ, ᱛᱟᱦᱚᱞᱮ ᱯᱟᱪᱮᱫ ᱥᱮᱫᱟᱭ ᱨᱮ, ᱢᱟᱱᱮ, ᱡᱚᱛᱚ ᱥᱮᱫ ᱛᱮᱜᱮ, ᱢᱟᱱᱮ, ᱪᱮᱫ ᱤᱧ ᱢᱮᱱᱟ, ᱵᱩᱡᱽ ᱞᱟᱹᱜᱤᱫ ᱫᱚ ᱠᱟᱹᱴᱤᱡ ᱞᱟᱹᱭ ᱜᱟᱱᱚᱜᱼᱟ᱾ ᱛᱟᱨᱯᱚᱨᱮ ᱚᱠᱟᱴᱟᱜ ᱥᱟᱹᱨᱤ ᱠᱟᱱᱟ, ᱚᱱᱟ ᱫᱚ ᱚᱱᱟ ᱞᱟᱹᱭ ᱠᱟᱛᱷᱟ ᱨᱮᱜᱮ ᱵᱤᱥᱞᱮᱥᱚᱱ ᱠᱟᱛᱮ ᱱᱤᱡᱮ ᱛᱮᱜᱮ ᱩᱯᱚᱵᱷᱳᱜᱽ, ᱢᱟᱱᱮ, ᱱᱤᱡᱮ ᱛᱮᱜᱮ ᱥᱟᱹᱨᱤ ᱠᱟᱱᱟ ᱥᱮ ᱮᱲᱮ ᱠᱟᱱᱟ, ᱱᱚᱣᱟ ᱛᱩᱞᱟᱹ ᱡᱚᱠᱷᱟ ᱨᱮᱱᱟᱜ ᱫᱚ ᱤᱧ, ᱟᱢ ᱮᱵᱚᱝ ᱥᱟᱱᱟᱢ ᱦᱚᱲᱟᱜ ᱜᱮ ᱱᱤᱡᱮ ᱱᱤᱡᱮ ᱜᱮ ᱚᱱᱟ ᱫᱚ ᱫᱟᱭᱵᱷᱟᱨ ᱦᱟᱛᱟᱣ ᱞᱟᱹᱠᱛᱤ ᱠᱟᱱᱟ ᱟᱸᱡᱚᱢ ᱠᱟᱛᱮᱫ, ᱦᱮᱸ ᱥᱮ? ᱦᱮᱸ, ᱢᱟᱱᱮ ᱪᱮᱫ ᱞᱮᱠᱟᱧ ᱞᱟᱹᱭᱫᱟ, ᱡᱩᱫᱤ ᱞᱟᱲ ᱥᱟᱠᱟᱢ ᱟᱨ ᱯᱚᱴᱚᱢ ᱦᱟᱺᱰᱤ ᱵᱚᱱ ᱞᱟᱹᱭᱟ, ᱡᱩᱫᱤ ᱮᱠᱫᱚᱢ ᱥᱮᱫᱟᱭ ᱨᱮᱱᱟᱜ ᱠᱟᱛᱷᱟ ᱵᱚᱱ ᱞᱟᱹᱭᱟ, ᱩᱱ ᱢᱟ ᱦᱟᱸᱜ ᱱᱚᱣᱟ ᱦᱟᱥᱟ ᱠᱚᱨᱮᱱᱟᱜ ᱵᱮᱱᱟᱣ ᱠᱚᱦᱚᱸ ᱛᱚ ᱵᱟᱠᱚ ᱵᱟᱲᱟᱭ ᱠᱟᱱ ᱛᱟᱦᱮᱱ ᱜᱮᱭᱟ, ᱡᱮ ᱴᱩᱠᱩᱡ ᱠᱚᱠᱚ ᱵᱮᱱᱟᱣᱟ᱾ ᱛᱟᱨᱯᱚᱨᱮ ᱛᱚ ᱱᱚᱜᱼᱚᱭ ᱛᱚ ᱦᱟᱥᱟ ᱴᱩᱠᱩᱡ ᱦᱮᱡ ᱮᱱᱟ, ᱱᱤᱛᱚᱜ ᱫᱚ ᱚᱱᱟ ᱴᱤᱱ ᱴᱩᱠᱩᱡ ᱠᱚ ᱮᱢᱟᱱ ᱠᱚ, ᱦᱮᱸ᱾ ᱦᱳᱭ᱾ ᱦᱟᱥᱟ ᱴᱩᱠᱩᱡ ᱦᱚᱸᱛᱚ ᱡᱚᱠᱷᱚᱱ ᱢᱟᱹᱱᱢᱤ ᱯᱳᱭᱞᱳ ᱠᱤᱱ ᱡᱚᱱᱢᱚᱜ ᱠᱟᱱᱟ ᱠᱚ, ᱡᱟᱦᱟᱸᱭ ᱠᱚᱠᱚ ᱡᱚᱱᱢᱚ ᱟᱠᱟᱱᱟ, ᱩᱱᱠᱩ ᱛᱚ ᱚᱱᱟ ᱯᱨᱟᱠᱨᱤᱛᱤᱠ ᱨᱮ, ᱵᱩᱨᱩ ᱨᱮ, ᱵᱤᱨ ᱵᱩᱨᱩ ᱠᱚᱨᱮ ᱠᱚ ᱚᱵᱟᱫ ᱵᱤᱪᱚᱨᱚᱱ ᱠᱚ ᱫᱟᱬᱟ ᱟᱠᱟᱫᱼᱟ᱾ ᱦᱳᱭ᱾ ᱟᱫᱚ ᱩᱱ ᱫᱚ ᱢᱟᱱᱮ ᱞᱟᱲ ᱥᱟᱠᱟᱢ ᱨᱮᱱᱟᱜ ᱥᱟᱠᱟᱢ ᱛᱮᱠᱚ, ᱡᱩᱫᱤ ᱵᱟᱥᱛᱚᱵ ᱨᱮᱵᱚᱱ ᱢᱮᱱᱟ ᱡᱮ ᱯᱚᱴᱚᱢ ᱟᱠᱟᱫᱟ ᱠᱚ, ᱡᱟᱦᱟᱱᱟᱜ ᱠᱚᱜᱮ ᱦᱚᱭᱛᱳ ᱥᱟᱜᱟᱫ ᱪᱟᱣᱞᱮ ᱨᱮᱱᱟᱜ ᱦᱳᱠ, ᱪᱟᱣᱞᱮ ᱨᱮᱱᱟᱜ ᱦᱳᱠ, ᱦᱚᱭᱛᱳ ᱠᱚ ᱯᱚᱴᱚᱢ ᱟᱠᱟᱫᱟ᱾ ᱱᱚᱣᱟ ᱢᱤᱫᱴᱮᱱ ᱦᱚᱭᱛᱳ ᱱᱚᱝᱠᱟ ᱵᱚᱱ ᱢᱮᱱ ᱫᱟᱲᱮᱭᱟᱜᱼᱟ ᱡᱮ ᱚᱱᱟ ᱞᱮᱠᱟᱛᱮ ᱦᱚᱭᱛᱳ ᱠᱚ ᱯᱚᱴᱚᱢ ᱦᱟᱺᱰᱤ ᱞᱮᱫᱟ ᱠᱚ, ᱚᱱᱟ ᱵᱚᱭᱦᱟ ᱵᱩᱦᱤᱱ ᱵᱟᱯᱞᱟᱜ ᱠᱷᱟᱹᱛᱤᱨ ᱛᱮ᱾ ᱚᱱᱟ ᱫᱚ ᱪᱮᱛᱟᱱ ᱨᱮᱱᱟᱜ ᱠᱟᱛᱷᱟᱧ ᱞᱟᱹᱭᱫᱟ ᱡᱮ ᱩᱱᱠᱤᱱ ᱦᱟᱸᱜ ᱵᱚᱭᱦᱟ ᱵᱩᱦᱤᱱ ᱠᱤᱱ ᱵᱟᱯᱞᱟᱜ ᱟᱹᱠᱤᱱ ᱥᱮ ᱥᱟᱹᱜᱟᱹᱭ ᱠᱤᱱ ᱛᱚᱯᱚᱞᱟ, ᱥᱟᱢᱤ ᱥᱤ ᱯᱩᱨᱩᱥ ᱥᱟᱹᱜᱟᱹᱭ, ᱱᱚᱣᱟ ᱞᱟᱹᱜᱤᱫ ᱛᱮ ᱞᱟᱲ ᱥᱟᱠᱟᱢ ᱯᱚᱴᱚᱢ ᱦᱟᱺᱰᱤ, ᱢᱟᱱᱮ ᱞᱟᱲ ᱥᱟᱠᱟᱢ ᱨᱮᱠᱚ ᱯᱚᱴᱚᱢ ᱟᱠᱟᱫᱟ ᱠᱚ᱾ ᱱᱚᱣᱟ ᱫᱚ ᱪᱮᱛᱟᱱ ᱛᱮ, ᱪᱮᱛᱟᱱ ᱢᱮᱫ ᱛᱮ ᱡᱟᱦᱟᱸ ᱵᱚᱱ ᱧᱮᱞ ᱮᱫᱟ ᱡᱮ ᱱᱚᱝᱠᱟ ᱠᱟᱛᱮ ᱚᱱᱟ ᱠᱤᱱ ᱧᱩ ᱠᱮᱫᱟ ᱟᱨ ᱵᱩᱞ ᱮᱱᱟ ᱠᱤᱱ᱾ ᱟᱨ ᱵᱩᱞ ᱮᱱᱛᱮ ᱟᱫᱚ ᱥᱤ ᱯᱩᱨᱩᱥ ᱨᱮᱱᱟᱜ ᱠᱤᱱ ᱢᱟᱱᱮ ᱠᱟᱨᱵᱟᱨᱤ ᱠᱮᱫᱟ᱾ ᱦᱳᱭ, ᱟᱫᱚ ᱵᱟᱝᱟ ᱜᱚᱢᱠᱮ, ᱟᱸᱡᱚᱢ ᱢᱮ ᱥᱟᱨ, ᱱᱚᱣᱟ ᱫᱚ ᱞᱟᱝ ᱥᱚᱨᱴ ᱟᱞᱟᱝ᱾ ᱚᱱᱛᱮ ᱫᱚ ᱟᱹᱰᱤ ᱦᱚᱲ ᱠᱚ ᱞᱟᱹᱭᱟ ᱟᱨ ᱡᱚᱛᱚ ᱦᱚᱲ ᱜᱮᱵᱚᱱ ᱵᱟᱲᱟᱭ ᱟᱠᱟᱫ, ᱡᱚᱛᱚ ᱦᱚᱲ ᱠᱚ ᱞᱟᱹᱭᱟ ᱚᱱᱟ ᱠᱟᱛᱷᱟ ᱜᱮ᱾ ᱦᱳᱭ, ᱟᱫᱚ ᱱᱚᱣᱟ ᱡᱮ ᱞᱟᱲ ᱥᱟᱠᱟᱢ ᱯᱚᱴᱚᱢ ᱦᱟᱺᱰᱤ ᱱᱤᱛᱚᱝ ᱢᱟ ᱵᱤᱰᱟᱹᱣ ᱵᱟᱲᱟᱭᱮᱫ ᱠᱷᱟᱱ ᱵᱟᱝ ᱜᱟᱱᱚᱜ ᱠᱟᱱᱟ᱾ ᱦᱚᱲ ᱦᱚᱸᱵᱚᱱ ᱩᱱᱠᱩ ᱠᱟᱱ ᱜᱮᱭᱟ, ᱠᱩᱞᱟᱹᱭ ᱦᱚᱸ ᱤᱱᱟᱹ ᱠᱟᱱ ᱜᱮᱭᱟ, ᱞᱟᱲ ᱥᱟᱠᱟᱢ ᱦᱚᱸ ᱤᱱᱟᱹ ᱠᱟᱱ ᱜᱮᱭᱟ, ᱥᱟᱜᱟᱫ ᱪᱟᱣᱞᱮ ᱦᱚᱸ ᱤᱱᱟᱹ ᱠᱟᱱ ᱜᱮᱭᱟ, ᱤᱠᱷᱟᱹᱱ ᱵᱟᱝ ᱜᱟᱱᱚᱜ ᱠᱟᱱᱟ᱾ ᱟᱨ ᱯᱷᱤᱨ ᱤᱱᱟᱹ ᱵᱮᱲᱟ ᱨᱮᱢᱟ ᱥᱮᱸᱜᱮᱞ ᱦᱚᱸ ᱵᱟᱝ ᱛᱟᱦᱮᱸ ᱠᱟᱱᱟ, ᱴᱩᱠᱩᱡ ᱦᱚᱸ ᱵᱟᱝ ᱛᱟᱦᱮᱸ ᱠᱟᱱᱟ, ᱪᱮᱫ ᱛᱮ ᱫᱟᱠᱟ ᱠᱟᱛᱮ? ᱟᱫᱚ ᱚᱱᱮ ᱵᱟᱝ ᱫᱟᱠᱟ ᱞᱮᱠᱷᱟᱱ ᱵᱟᱝ ᱤᱥᱤᱱᱚᱜᱼᱟ, ᱡᱮᱦᱮᱛᱩ ᱞᱟᱲ ᱨᱮᱠᱤᱱ ᱯᱚᱴᱚᱢ ᱠᱮᱜᱼᱟ ᱟᱨᱠᱤᱱ ᱤᱥᱤᱱ ᱠᱮᱜᱼᱟ, ᱟᱫᱚ ᱵᱟᱝ ᱫᱟᱠᱟ ᱠᱟᱛᱮ ᱜᱮ ᱯᱟᱞᱮ ᱜᱟᱱ ᱞᱮᱱᱟ᱾ ᱦᱮᱸ, ᱟᱫᱚ ᱡᱩᱫᱤ ᱞᱟᱲ ᱥᱟᱠᱟᱢ ᱨᱮᱢᱟ ᱵᱟᱝ ᱜᱮ ᱤᱥᱤᱱᱚᱜᱼᱟ᱾ ᱦᱮᱸ, ᱟᱫᱚ ᱤᱧ ᱫᱚ ᱟᱫᱚ ᱵᱟᱝ ᱫᱟᱠᱟ ᱞᱮᱠᱷᱟᱱ, ᱦᱳᱭ, ᱵᱟᱝ ᱫᱟᱠᱟ ᱞᱮᱠᱷᱟᱱ, ᱦᱳᱭ᱾ ᱦᱮᱸ, ᱟᱫᱚ ᱡᱩᱫᱤ ᱢᱮᱱᱟᱵᱚᱱ ᱵᱟᱝ ᱫᱟᱠᱟ ᱞᱮᱠᱷᱟᱱ ᱢᱟ ᱦᱟᱺᱰᱤ ᱢᱟ ᱵᱟᱝ ᱜᱮ ᱵᱮᱱᱟᱜᱼᱟ᱾ ᱦᱳᱭ᱾ ᱟᱫᱚ ᱱᱚᱣᱟ ᱫᱚ ᱤᱧ ᱫᱚ ᱤᱱᱟᱨ ᱢᱤᱱᱤᱝ ᱥᱮᱫ ᱤᱧ ᱤᱫᱤᱭᱟ ᱱᱤᱛᱚᱜ ᱫᱚ᱾ ᱡᱚᱠᱷᱚᱱ ᱚᱱᱟ ᱫᱚ ᱞᱟᱲ ᱥᱟᱠᱟᱢ ᱨᱮ ᱯᱚᱴᱚᱢ ᱠᱮᱫᱟᱢ ᱟᱨ ᱚᱱᱟ ᱨᱮ ᱡᱩᱫᱤᱢ ᱤᱥᱤᱱᱟ, ᱥᱮ ᱩᱱ ᱫᱚ ᱥᱮᱸᱜᱮᱞ ᱫᱚ ᱚᱵᱚᱥᱥᱳᱭ ᱟᱵᱤᱥᱠᱟᱨ, ᱚᱱᱟ ᱱᱮᱛᱟᱨ ᱦᱚᱸ ᱜᱷᱟᱥᱟᱣ ᱠᱟᱛᱮ ᱥᱮᱸᱜᱮᱞ ᱠᱚ ᱟᱵᱤᱥᱠᱟᱨ ᱜᱮᱭᱟ ᱠᱚ, ᱩᱱ ᱦᱚᱸ ᱟᱯᱲᱮ ᱦᱚᱸ ᱜᱷᱟᱥᱟᱣ ᱠᱟᱛᱮ ᱚᱰᱚᱠ ᱵᱟᱲᱟ ᱦᱩᱭ ᱟᱠᱟᱱ ᱜᱮᱭᱟ᱾ ᱟᱫᱚ ᱚᱱᱟ ᱛᱮ ᱡᱩᱫᱤ ᱥᱮᱸᱜᱮᱞ ᱫᱷᱚᱨᱟᱣ ᱠᱟᱛᱮ ᱞᱟᱲ ᱥᱟᱠᱟᱢ ᱨᱮ ᱡᱩᱫᱤᱢ ᱤᱥᱤᱱᱟ, ᱛᱟᱦᱚᱞᱮ ᱤᱭᱟᱹ ᱜᱮᱛᱚ ᱨᱚᱸᱜᱚᱜ ᱛᱟᱢᱟ᱾ ᱦᱳᱭ᱾ ᱦᱮᱸ? ᱟᱫᱚ ᱱᱚᱣᱟ ᱫᱚ ᱤᱧ ᱫᱩᱧ ᱢᱮᱱᱟ, ᱞᱟᱲ ᱥᱟᱠᱟᱢ ᱯᱚᱴᱚᱢ ᱦᱟᱺᱰᱤ ᱫᱚ, ᱱᱚᱣᱟ ᱫᱚ ᱢᱟᱱᱮ ᱟᱯᱟᱲᱦᱮᱫ ᱠᱟᱛᱷᱟ ᱠᱟᱱᱟ, ᱱᱚᱣᱟ ᱫᱚ ᱵᱟᱥᱛᱚᱵ ᱨᱮᱫᱚ ᱵᱟᱝ ᱠᱟᱱᱟ᱾ ᱱᱚᱣᱟ ᱫᱚ ᱵᱟᱥᱛᱚᱵ ᱨᱮ ᱠᱷᱟᱹᱞᱤ ᱢᱤᱫ ᱦᱚᱲ ᱵᱷᱩᱣᱟᱹᱭ ᱵᱩᱞᱟᱹᱣ ᱟᱠᱟᱫ ᱵᱚᱱᱟ, ᱥᱟᱸᱜᱮ ᱦᱚᱲ, ᱦᱮᱸ ᱥᱮ, ᱡᱟᱦᱟᱸᱭ ᱚᱞ ᱟᱠᱟᱫ ᱩᱱᱤ᱾ ᱦᱮᱸ, ᱟᱫᱚ ᱱᱚᱣᱟ ᱫᱚ ᱟᱨ ᱢᱤᱫᱴᱮᱱ ᱠᱟᱛᱷᱟ ᱜᱚᱢᱠᱮ, ᱟᱨ ᱢᱤᱫᱴᱮᱱ ᱠᱟᱛᱷᱟ᱾ ᱦᱮᱸ᱾ ᱦᱳᱭ, ᱚᱱᱟ ᱢᱟ ᱡᱟᱦᱟᱸ ᱞᱮᱠᱟ ᱛᱮ ᱤᱥᱤᱱ ᱠᱮᱜᱼᱟ, ᱵᱟᱝᱠᱷᱟᱱ ᱱᱮᱛᱟᱨ ᱵᱤᱰᱟᱹᱣ ᱵᱟᱝ ᱜᱟᱱᱚᱜ ᱠᱟᱱᱟ, ᱚᱸᱰᱮ ᱚᱥᱚᱢᱵᱷᱚᱵ ᱜᱮ ᱵᱩᱡᱷᱟᱹᱜ ᱠᱟᱱᱟ, ᱰᱟᱣᱩᱴ ᱵᱟᱝ ᱠᱞᱤᱭᱟᱨᱚᱜ ᱠᱟᱱᱟ᱾ ᱦᱮᱸ, ᱦᱮᱸ᱾ ᱟᱪᱪᱷᱟ, ᱟᱨ ᱢᱤᱫᱴᱮᱱ ᱞᱟᱝ ᱢᱮᱱᱟ, ᱡᱩᱫᱤ ᱦᱟᱺᱰᱤᱭᱮᱱᱟ ᱡᱟᱦᱟᱸ ᱞᱮᱠᱟ ᱛᱮᱜᱮ ᱵᱟᱝᱠᱷᱟᱱ ᱤᱥᱤᱱ ᱮᱱᱟ᱾ ᱦᱮᱸ, ᱦᱮᱸ᱾ ᱟᱫᱚ ᱚᱱᱟ ᱫᱚ ᱚᱠᱟ ᱞᱟᱹᱜᱤᱫ? ᱠᱷᱟᱹᱞᱤ ᱢᱤᱫᱴᱟᱝ ᱥᱩᱢᱩᱝ ᱞᱟᱹᱜᱤᱫ ᱜᱮ, ᱱᱚᱣᱟ ᱡᱮ ᱱᱚᱜᱼᱚᱭ ᱵᱚᱭᱦᱟ ᱵᱚᱭᱦᱟ ᱡᱩᱨᱤ ᱯᱟᱹᱨᱤ ᱞᱟᱹᱜᱤᱫ ᱜᱮ ᱱᱟᱦᱟᱜ ᱯᱟᱞᱮ? ᱪᱮ ᱟᱨ ᱪᱮᱫ ᱪᱮᱫ ᱠᱟᱹᱢᱤ ᱨᱮ ᱞᱟᱜᱟᱣ ᱞᱟᱹᱜᱤᱫ ᱱᱚᱣᱟ ᱫᱚ? ᱟᱫᱚ ᱮᱠᱷᱚᱱ ᱚᱱᱟ ᱱᱤᱛᱚᱜ ᱡᱟᱦᱟᱸ ᱵᱟᱥᱛᱚᱵ ᱨᱮ ᱦᱟᱺᱰᱤ ᱠᱚᱵᱚᱱ ᱧᱩᱭᱮᱫᱟ, ᱚᱱᱟ ᱫᱚ ᱚᱱᱟ ᱥᱩᱢᱩᱝ ᱢᱟ ᱵᱟᱝ, ᱦᱚᱲᱢᱚ ᱨᱮ ᱱᱮᱥᱟ ᱞᱟᱜᱟᱜ ᱞᱟᱹᱜᱤᱫ ᱦᱚᱸ, ᱟᱨ ᱧᱩ, ᱟᱨ ᱦᱚᱲᱢᱚ ᱨᱮ ᱫᱚᱢᱮ ᱞᱟᱸᱜᱟ ᱯᱷᱟᱨᱱᱟᱣ ᱞᱟᱹᱜᱤᱫ ᱦᱚᱸ ᱧᱩ, ᱟᱨ ᱚᱱᱟ ᱡᱷᱚᱞᱟ ᱠᱚ ᱧᱟᱢ ᱞᱮᱱᱠᱷᱟᱱ, ᱚᱱᱟ ᱫᱚᱢᱮ ᱥᱤᱛᱩᱝ ᱥᱚᱢᱚᱭ ᱡᱩᱫᱤ ᱦᱟᱺᱰᱤᱢ ᱧᱩᱭᱟ, ᱡᱷᱚᱞᱟ ᱵᱟᱝ ᱧᱟᱢᱚᱜᱼᱟ, ᱱᱚᱣᱟ ᱠᱚ ᱞᱟᱹᱜᱤᱫ ᱦᱚᱸᱠᱚ ᱧᱩᱭᱮᱫᱟ᱾ ᱢᱮᱱᱠᱷᱟᱱ ᱥᱩᱫᱷᱩ ᱡᱟᱱᱟᱢ ᱞᱟᱹᱜᱤᱫ ᱫᱚ ᱵᱟᱝ᱾ ᱛᱚᱵᱮ ᱤᱧ ᱫᱚ ᱱᱚᱰᱮ ᱫᱚᱧ ᱞᱟᱹᱭᱮᱫᱟ ᱡᱮ ᱞᱟᱲ ᱥᱟᱠᱟᱢ ᱯᱚᱴᱚᱢ ᱦᱟᱺᱰᱤ ᱠᱤᱱ ᱧᱩ ᱠᱮᱫᱟ, ᱱᱚᱣᱟ ᱫᱚ ᱤᱧᱟᱹᱜ ᱫᱚᱧ ᱢᱮᱱᱟ, ᱱᱚᱣᱟ ᱫᱚ ᱦᱟᱺᱰᱤ ᱛᱩᱞᱩᱡ ᱠᱚ ᱛᱩᱞᱩᱡ ᱠᱟᱫᱟ, ᱢᱮᱱᱠᱷᱟᱱ ᱢᱟᱱᱮ ᱚᱱᱟ ᱠᱚᱢᱯᱮᱭᱟᱨ ᱠᱟᱫᱟ ᱠᱚ ᱩᱯᱚᱢᱟ ᱞᱮᱠᱟ᱾ ᱢᱮᱱᱠᱷᱟᱱ ᱞᱟᱲ ᱥᱟᱠᱟᱢ ᱯᱚᱴᱚᱢ ᱦᱟᱺᱰᱤ ᱫᱚ ᱤᱧ ᱫᱩᱧ ᱞᱟᱹᱭᱟ, ᱯᱚᱴᱚᱢ ᱢᱟᱱᱮ ᱛᱚ, ᱢᱟᱱᱮ ᱯᱚᱴᱞᱟ ᱥᱟᱺᱦᱤᱡ᱾ ᱦᱮᱸ ᱥᱮ, ᱯᱚᱴᱞᱟ᱾ ᱦᱳᱭ᱾ ᱢᱟᱱᱮ ᱥᱟᱠᱟᱢ ᱛᱮᱢ ᱯᱚᱴᱚᱢ ᱟᱠᱟᱫᱟ, ᱯᱚᱴᱞᱟ ᱟᱠᱟᱫᱟᱢ᱾ ᱦᱳᱭ᱾ ᱟᱨ ᱞᱟᱲ ᱢᱟᱱᱮ ᱦᱩᱭᱩᱜ ᱠᱟᱱᱟ ᱱᱟᱹᱲᱤ᱾ ᱦᱮᱸ? ᱦᱳᱭ ᱜᱚᱢᱠᱮ, ᱵᱟᱝᱟ, ᱟᱨᱦᱚᱸ ᱱᱚᱰᱮ ᱞᱟᱝ ᱤᱭᱟᱹᱭᱟ, ᱚᱱᱛᱮ ᱫᱚ ᱵᱟᱝᱟ᱾ ᱱᱚᱰᱮ ᱥᱟᱵ ᱞᱟᱝ ᱠᱞᱤᱭᱟᱨ ᱞᱮᱜᱮ, ᱚᱱᱛᱮ ᱫᱚ ᱵᱟᱝᱟ, ᱤᱧ ᱟᱜᱮ ᱞᱟᱹᱭ ᱦᱚᱪᱚᱭ ᱢᱮ, ᱵᱟᱝ, ᱤᱧ ᱟᱜᱮ ᱞᱟᱹᱭ ᱦᱚᱪᱚᱭ ᱢᱮ, ᱤᱧ ᱪᱮᱫ ᱤᱧ ᱢᱮᱱᱟ᱾ ᱟᱹᱰᱤ ᱴᱷᱤᱠ ᱞᱟᱝ ᱠᱟᱛᱷᱟᱜ ᱠᱟᱱᱟ ᱢᱟ ᱱᱟᱦᱟᱜ᱾ ᱵᱟᱝ, ᱵᱟᱝ, ᱟᱢ ᱤᱧᱟᱹᱜ ᱛᱚ ᱠᱟᱛᱷᱟ ᱞᱟᱹᱭ ᱦᱚᱪᱚᱭ ᱢᱮ, ᱛᱟᱨᱯᱚᱨᱮ ᱟᱸᱡᱚᱢ ᱛᱟᱢᱟ, ᱚᱱᱠᱟ ᱠᱟᱛᱮ ᱫᱚ ᱛᱟᱦᱚᱞᱮ ᱜᱟᱞᱢᱟᱨᱟᱣ ᱫᱚ ᱵᱟᱝ ᱦᱩᱭᱩᱜᱼᱟ᱾ ᱦᱮᱸ, ᱛᱟᱦᱚᱞᱮ ᱤᱧᱟᱹᱜ ᱟᱸᱡᱚᱢ ᱯᱩᱨᱟᱹ ᱢᱮ, ᱤᱧ ᱟᱯᱟᱬᱦᱮᱫ ᱠᱟᱛᱷᱟ ᱱᱚᱰᱮ ᱦᱟᱺᱰᱤ ᱛᱩᱞᱩᱡ ᱠᱚ ᱛᱩᱞᱩᱡ ᱠᱮᱫᱟ, ᱚᱱᱟ ᱠᱟᱛᱷᱟᱧ ᱞᱟᱹᱭ ᱞᱟᱹᱜᱤᱫᱚᱜ ᱠᱟᱱᱟ᱾ ᱛᱟᱦᱚᱞᱮ ᱞᱟᱲ ᱢᱟᱱᱮ ᱱᱟᱹᱲᱤ ᱟᱨ ᱯᱚᱴᱚᱢ ᱢᱟᱱᱮ ᱯᱚᱴᱞᱟ᱾ ᱟᱫᱚ ᱯᱚᱴᱚᱢ ᱢᱟᱱᱮ ᱫᱚ ᱤᱧ ᱫᱚ ᱱᱚᱰᱮ ᱫᱚᱧ ᱵᱩᱡᱟ ᱜᱚᱜᱚ ᱦᱚᱲᱟᱜ ᱡᱚᱨᱟᱭᱩ ᱠᱟᱱᱟ, ᱦᱚᱯᱚᱱ ᱚᱲᱟᱜ᱾ ᱦᱳᱭ᱾ ᱟᱨ ᱱᱟᱹᱲᱤ ᱢᱟᱱᱮ ᱡᱟᱦᱟᱸ ᱚᱱᱟ ᱡᱚᱨᱟᱭᱩ ᱨᱮᱱᱟᱜ, ᱦᱚᱯᱚᱱ ᱚᱲᱟᱜ ᱨᱮᱱᱟᱜ ᱡᱟᱦᱟᱸ ᱱᱟᱹᱲᱤ ᱠᱚ ᱢᱮᱱᱟᱜᱼᱟ, ᱡᱮᱢᱚᱱ ᱚᱱᱟ ᱤᱭᱟᱹ ᱱᱟᱹᱲᱤ ᱠᱚ, ᱯᱷᱤᱞᱳᱯᱤᱭᱟᱱ ᱱᱟᱹᱲᱤ ᱠᱚ, ᱡᱟᱦᱟᱸ ᱠᱚ ᱡᱚᱨᱟᱭᱩ ᱨᱮ ᱡᱟᱦᱟᱸ ᱞᱟᱹᱜᱤᱫ ᱛᱮ ᱪᱟᱞᱟᱜ ᱠᱟᱱᱟ, ᱚᱱᱟ ᱱᱟᱹᱲᱤ ᱠᱟᱱᱟ᱾ ᱟᱫᱚ ᱚᱱᱟ ᱫᱚ, ᱚᱱᱟ ᱢᱤᱫᱴᱮᱱ ᱦᱟᱺᱰᱤ ᱛᱩᱞᱩᱡ ᱠᱚ ᱛᱩᱞᱱᱟ ᱠᱟᱫᱟ᱾ ᱦᱟᱺᱰᱤ ᱡᱮᱢᱚᱱ ᱪᱮᱫ ᱞᱮᱠᱟ ᱱᱮᱥᱟ ᱞᱟᱜᱟᱜᱼᱟ, ᱱᱩᱠᱤᱱ ᱥᱤᱵ ᱯᱩᱨᱩᱥ ᱨᱮ ᱞᱟᱲ ᱥᱟᱠᱟᱢ ᱯᱚᱴᱚᱢ ᱦᱟᱺᱰᱤ ᱨᱮ ᱱᱩᱠᱤᱱ ᱱᱮᱥᱟ ᱞᱟᱜᱟᱣ ᱟᱠᱟᱫ ᱠᱤᱱᱟ, ᱡᱟᱦᱟᱸ ᱫᱚ ᱢᱤᱫ ᱠᱟᱛᱷᱟ ᱛᱮ ᱢᱮᱱ ᱜᱟᱱᱚᱜᱼᱟ ᱫᱩᱞᱟᱹᱲ ᱨᱮᱱᱟᱜ ᱨᱟᱥᱟ᱾ ᱦᱮᱸ, ᱟᱫᱚ ᱚᱱᱟ ᱫᱚ ᱟᱯᱟᱲᱦᱮᱫ ᱠᱟᱛᱷᱟ ᱛᱮ ᱦᱟᱺᱰᱤ ᱨᱮᱠᱚ, ᱤᱧ ᱫᱚᱠᱚ ᱮᱴᱟᱪ ᱠᱟᱫᱟ, ᱱᱚᱝᱠᱟᱧ ᱢᱚᱱᱮ ᱡᱚᱝ ᱠᱟᱱᱟ᱾ ᱟᱫᱚ ᱞᱟᱹᱭᱮᱫ ᱛᱟᱞᱟᱝᱟ, ᱢᱟ ᱞᱟᱹᱭ ᱢᱮ᱾ ᱮᱱᱠᱷᱟᱱ ᱫᱚ ᱜᱚᱢᱠᱮ, ᱚᱱᱟ ᱫᱚ ᱱᱟᱦᱟᱜ ᱟᱹᱵᱤᱱᱟᱜ ᱢᱮᱱ ᱞᱮᱠᱟ ᱦᱤᱥᱟᱹᱵ ᱛᱮ ᱦᱳᱭ ᱪᱮᱫᱚᱜ ᱠᱟᱱᱟᱞᱤᱧ ᱥᱟᱨ ᱟᱹᱞᱤᱧ ᱫᱚ ᱱᱟᱦᱟᱜ᱾ ᱛᱚ ᱮᱱᱠᱷᱟᱱ ᱫᱚ ᱚᱱᱮ ᱱᱟᱦᱟᱜ ᱦᱚᱲᱢᱚ ᱨᱮ ᱡᱟᱦᱟᱸ ᱛᱤᱱᱟᱹᱜ ᱵᱤᱱ ᱞᱟᱹᱭ ᱠᱮᱫ, ᱛᱷᱟᱹᱭᱞᱟᱹᱜ ᱠᱚ, ᱪᱮᱫ ᱠᱚ, ᱛᱷᱩᱲᱤ ᱠᱚ, ᱦᱚᱯᱚᱱ ᱛᱷᱩᱲᱤ ᱠᱚ, ᱱᱚᱜᱼᱚ ᱱᱚᱣᱟ ᱠᱟᱛᱷᱟ ᱠᱚ᱾ ᱮᱱᱠᱷᱟᱱ ᱚᱸᱰᱮ ᱮᱱᱠᱷᱟᱱ ᱱᱚᱣᱟ ᱦᱟᱺᱰᱤ ᱫᱚ ᱤᱥᱤᱱ ᱟᱠᱟᱱᱟ ᱟᱞᱟᱝᱟᱜ ᱩᱭᱦᱟᱹᱨ ᱛᱮ? ᱟᱫᱚ ᱦᱟᱺᱰᱤ ᱫᱚ ᱵᱟᱝ ᱤᱥᱤᱱ ᱠᱟᱱᱟ, ᱚᱱᱮ ᱡᱮ ᱚᱱᱟ ᱱᱩᱠᱤᱱ ᱡᱮ ᱚᱱᱮ ᱡᱚᱱᱢᱚ ᱵᱨᱤᱛᱟᱱᱛᱚ ᱨᱮᱱᱟᱜ ᱠᱟᱹᱦᱱᱤ ᱠᱟᱱᱟ, ᱱᱚᱣᱟ ᱫᱚ ᱟᱯᱟᱲᱦᱮᱫ ᱠᱟᱱᱟ᱾ ᱵᱩᱡᱽ ᱫᱟᱢ? ᱦᱳᱭ᱾ ᱡᱮᱢᱚᱱ ᱟᱯᱟᱲᱦᱮᱫ ᱠᱟᱛᱷᱟ ᱚᱸᱰᱮᱧ ᱞᱟᱹᱭᱫᱟ, ᱡᱮᱢᱚᱱ ᱦᱟᱱᱮ ᱯᱚᱭᱨᱟᱱᱤ ᱥᱟᱠᱟᱢ ᱪᱮᱛᱟᱱ ᱛᱮ ᱤᱭᱟᱹ ᱞᱮᱸᱰᱮᱫ ᱮ ᱨᱟᱠᱟᱵ ᱠᱮᱫᱟ, ᱦᱟᱥᱟ, ᱯᱚᱭᱨᱟᱱᱤ ᱥᱟᱠᱟᱢ ᱨᱮ ᱦᱟᱥᱟ᱾ ᱟᱫᱚ ᱚᱱᱟ ᱯᱚᱭᱨᱟᱱᱤ ᱥᱟᱠᱟᱢ ᱪᱮᱛᱟᱱ ᱨᱮ ᱡᱩᱫᱤ ᱞᱮᱸᱰᱮᱫ ᱮ ᱦᱟᱥᱟ ᱨᱟᱠᱟᱵ, ᱯᱚᱭᱨᱟᱱᱤ ᱥᱟᱠᱟᱢ ᱫᱚ ᱛᱤᱱ ᱢᱟᱨᱟᱝ ᱡᱮ ᱫᱷᱟᱹᱨᱛᱤ ᱵᱮᱱᱟᱜᱼᱟ ᱚᱸᱰᱮ? ᱦᱳᱭ᱾ ᱦᱮᱸ, ᱟᱫᱚ ᱚᱱᱮ ᱚᱱᱟ ᱨᱮᱱᱟᱜ ᱟᱯᱟᱲᱦᱮᱫ ᱠᱟᱛᱷᱟ, ᱡᱮᱢᱚᱱ ᱞᱮᱸᱰᱮᱫ ᱫᱚ ᱦᱩᱭᱩᱜ ᱠᱟᱱᱟ ᱯᱩᱨᱩᱥᱟᱝᱜᱚ, ᱟᱨ ᱯᱚᱭᱨᱟᱱᱤ ᱥᱟᱠᱟᱢ ᱫᱚ ᱦᱩᱭᱩᱜ ᱠᱟᱱᱟ ᱡᱚᱨᱟᱭᱩ ᱨᱮᱱᱟᱜ ᱯᱷᱮᱞᱳᱯᱤᱭᱟᱱ ᱱᱟᱞᱤ, ᱟᱨ ᱡᱚᱨᱟᱭᱩ ᱫᱚ ᱦᱩᱭᱩᱜ ᱠᱟᱱᱟ ᱯᱚᱭᱨᱟᱱᱤ ᱥᱟᱠᱟᱢ᱾ ᱚᱱᱟ ᱡᱮᱢᱚᱱ ᱟᱯᱟᱲᱦᱮᱫ ᱠᱟᱛᱷᱟ ᱛᱮᱠᱚ ᱵᱩᱡᱷᱟᱹᱣ ᱠᱟᱫᱟ, ᱱᱚᱣᱟ ᱦᱚᱸ ᱤᱧ ᱫᱩᱧ ᱢᱚᱱᱮᱭᱟ ᱚᱱᱠᱟ᱾ ᱟᱫᱚ ᱦᱚᱭᱛᱳ ᱤᱧᱟᱹᱜ ᱠᱟᱛᱷᱟ ᱱᱚᱣᱟ ᱵᱟᱝ ᱦᱚᱸ ᱡᱚᱣᱟᱣ ᱫᱟᱲᱮᱭᱟᱜᱼᱟ, ᱠᱟᱨᱚᱱ ᱤᱧ ᱫᱚ ᱤᱧ ᱞᱮᱠᱟ ᱠᱟᱛᱮ ᱵᱩᱡᱽ ᱠᱟᱛᱮ ᱱᱚᱣᱟ ᱠᱟᱛᱷᱟᱧ ᱞᱟᱹᱭᱮᱫᱟ᱾ ᱦᱚᱸ ᱜᱚᱢᱠᱮ, ᱢᱟ ᱞᱟᱹᱭ ᱵᱤᱱ᱾ ᱦᱮᱸ, ᱟᱫᱚ ᱢᱟ ᱟᱢ ᱞᱟᱹᱭ ᱛᱟᱞᱟᱝ ᱢᱮ, ᱤᱧᱟᱹᱜ ᱠᱚᱢᱯᱮᱭᱟᱨ ᱫᱚ ᱮᱲᱮ ᱦᱩᱭ ᱫᱟᱲᱮᱭᱟᱜᱼᱟ᱾ ᱠᱟᱱᱟ᱾ ᱛᱚ ᱱᱚᱜᱼᱚᱭ ᱡᱮ ᱦᱟᱺᱰᱤ ᱡᱟᱦᱟᱸ ᱞᱮᱠᱟ ᱛᱮᱜᱮ ᱤᱥᱤᱱ ᱮᱱᱟ, ᱦᱮᱸ, ᱤᱥᱤᱱ ᱮᱱᱟ ᱫᱚ ᱚᱱᱟ ᱜᱮᱞᱤᱧ ᱯᱩᱥᱴᱟᱹᱣ ᱞᱤᱧ ᱧᱟᱢᱚᱜ ᱠᱟᱱᱟ, ᱛᱤᱱᱟᱹᱜ ᱛᱤᱱᱟᱹᱜ ᱠᱟᱹᱢᱤ ᱨᱮ ᱠᱷᱟᱹᱞᱤ ᱵᱚᱭᱦᱟ ᱵᱚᱭᱦᱟ ᱫᱩᱞᱟᱹᱲ ᱥᱟᱹᱜᱟᱹᱭ ᱫᱚᱦᱚ ᱥᱩᱢᱩᱝ ᱵᱟᱠᱷᱨᱟ ᱜᱮᱥᱮ ᱟᱨ ᱪᱮᱫ ᱪᱮᱫ ᱵᱟᱠᱷᱨᱟ ᱜᱮ ᱢᱟᱨᱟᱝ ᱵᱩᱨᱩ ᱟᱸᱫᱮᱥ ᱦᱚᱴᱚ ᱠᱟᱫᱟ? ᱢᱟᱨᱟᱝ ᱵᱩᱨᱩ ᱪᱮᱫ ᱪᱮᱫ ᱵᱟᱠᱷᱨᱟ ᱱᱚᱣᱟ ᱫᱚᱭ ᱟᱸᱫᱮᱥ ᱦᱚᱴᱚ ᱠᱟᱫᱟ, ᱱᱚᱜᱼᱚ ᱱᱚᱣᱟ ᱞᱤᱧ ᱢᱮᱱᱮᱫᱼᱟ᱾ ᱦᱮᱸ, ᱟᱫᱚ ᱟᱢ ᱞᱟᱹᱭ ᱛᱟᱞᱟᱝ ᱢᱮ, ᱤᱧ ᱢᱟ ᱯᱮᱭᱟ ᱯᱩᱱᱭᱟᱹ ᱠᱟᱹᱢᱤ ᱢᱟᱧ ᱞᱟᱹᱭ ᱠᱮᱫ᱾ ᱦᱳᱭ, ᱦᱳᱭ, ᱟᱫᱚ ᱟᱹᱞᱤᱧ ᱞᱤᱧ ᱢᱮᱱᱮᱫᱼᱟ, ᱢᱟᱨᱟᱝ ᱵᱩᱨᱩ ᱫᱚ ᱡᱮᱦᱮᱛᱩ ᱢᱟᱨᱟᱝ ᱵᱩᱨᱩ ᱜᱮᱵᱚ ᱫᱚᱥᱮ ᱠᱟᱱᱟ, ᱩᱱᱤᱭᱟᱜ ᱟᱸᱫᱮᱥ ᱛᱮᱜᱮ ᱱᱟᱦᱟᱜ ᱥᱟᱜᱟᱫ ᱪᱟᱣᱞᱮ ᱠᱩᱞᱟᱹᱭ ᱤᱨ ᱮᱱ ᱟᱨ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱧᱩ ᱠᱮᱫ ᱛᱮ ᱦᱚᱲᱢᱚ ᱨᱮᱱᱟᱜ ᱥᱟᱹᱜᱟᱹᱭ ᱫᱚᱦᱚ᱾ ᱟᱫᱚ ᱴᱷᱤᱠ ᱜᱮᱭᱟ, ᱮᱱᱠᱷᱟᱱ ᱚᱱᱮ ᱡᱮ ᱥᱟᱜᱟᱫ ᱪᱟᱣᱞᱮ ᱠᱩᱞᱟᱹᱭ ᱨᱮᱱᱩ, ᱡᱮᱦᱮᱛᱩ ᱩᱱᱠᱤᱱᱟᱜ ᱟᱸᱫᱮᱥ ᱛᱮ ᱤᱥᱤᱱ ᱮᱱᱟ, ᱟᱫᱚ ᱤᱥᱤᱱ ᱮᱱᱟ, ᱵᱮᱥ ᱮᱱᱟ, ᱚᱱᱟ ᱫᱚ ᱠᱷᱟᱹᱞᱤ ᱦᱚᱲᱢᱚ ᱨᱮᱭᱟᱜ ᱥᱟᱹᱜᱟᱹᱭ ᱫᱚᱦᱚ ᱵᱟᱠᱷᱨᱟ ᱜᱮ ᱢᱟᱨᱟᱝ ᱵᱩᱨᱩ ᱫᱚᱭ ᱦᱩᱠᱩᱢᱟᱫ ᱠᱤᱱ ᱛᱟᱦᱮᱸ ᱠᱟᱱᱟ, ᱱᱚᱣᱟ ᱧᱩᱭ ᱵᱤᱱ, ᱱᱚᱣᱟ ᱯᱚᱨᱮ ᱟᱹᱵᱤᱱ ᱡᱩᱨᱤ ᱯᱟᱹᱨᱤ ᱦᱚᱲᱢᱚ ᱨᱮᱭᱟᱜ ᱥᱟᱹᱜᱟᱹᱭ ᱫᱚᱦᱚ ᱯᱚᱨᱮ ᱫᱚ ᱚᱱᱮ ᱱᱟᱦᱟᱜ ᱛᱤᱱᱟᱹᱜ ᱜᱟᱱ ᱮᱭᱟᱭ ᱠᱚᱲᱟ ᱮᱭᱟᱭ ᱠᱩᱲᱤ ᱠᱚ ᱪᱮᱫ ᱞᱮᱠᱟ ᱠᱚ ᱞᱟᱹᱭᱟ, ᱥᱟᱥᱟᱝ ᱵᱮᱰᱟ ᱠᱚᱨᱮ ᱚᱠᱟ ᱠᱚᱨᱮ ᱠᱚ ᱦᱟᱹᱴᱤᱧᱟᱫ ᱠᱚᱣᱟ ᱡᱟᱹᱛᱤ ᱠᱚ, ᱚᱱᱟ ᱯᱚᱨᱮ ᱫᱚ ᱛᱮᱦᱮᱧ ᱠᱷᱚᱱ ᱵᱚᱭᱦᱟ ᱵᱚᱭᱦᱟ ᱥᱟᱹᱜᱟᱹᱭ ᱡᱩᱨᱤ ᱯᱟᱹᱨᱤ ᱫᱚ ᱵᱟᱝ ᱜᱟᱱᱚᱜᱼᱟ᱾ ᱟᱨ ᱛᱮᱦᱮᱧ ᱠᱷᱚᱱ ᱱᱚᱣᱟ ᱦᱟᱺᱰᱤ ᱫᱚᱦᱚ ᱦᱚᱸ ᱵᱟᱝ ᱜᱟᱱᱚᱜᱼᱟ᱾ ᱟᱨ ᱛᱮᱦᱮᱧ ᱠᱷᱚᱱ ᱡᱩᱫᱤ ᱵᱚᱭᱦᱟ ᱵᱚᱭᱦᱟ ᱯᱮ ᱡᱩᱨᱤ ᱯᱟᱹᱨᱤᱜᱼᱟ, ᱮᱱᱠᱷᱟᱱ ᱥᱮᱸᱜᱮᱞ ᱫᱟᱜ ᱮ ᱡᱟᱹᱲᱤ ᱯᱮᱭᱟ, ᱱᱚᱝᱠᱟ ᱫᱷᱟᱨᱟ ᱠᱚ ᱞᱟᱹᱭᱟ᱾ ᱟᱫᱚ ᱱᱚᱣᱟ ᱢᱟ ᱟᱹᱞᱤᱧ ᱞᱤᱧ ᱢᱮᱱᱟ, ᱦᱟᱺᱰᱤ ᱢᱟ ᱤᱱᱟᱹ ᱥᱩᱢᱩᱝ ᱫᱷᱟᱹᱨᱤᱡ ᱞᱟᱹᱜᱤᱫ ᱜᱮ ᱯᱟᱞᱮ ᱱᱚᱣᱟ ᱢᱟᱨᱟᱝ ᱵᱩᱨᱩ ᱢᱟᱭ ᱚᱰᱟᱨ ᱞᱟᱜ ᱛᱟᱦᱮᱸ ᱠᱟᱱᱟ᱾ ᱟᱨ ᱟᱵᱚ ᱢᱟ ᱱᱤᱛᱚᱜ ᱢᱟᱵᱚᱱ ᱞᱟᱹᱭ ᱞᱟᱠᱪᱟᱨᱮᱜᱼᱟ, ᱯᱩᱨᱟᱹᱣᱮᱜᱼᱟ ᱵᱚᱱ᱾ ᱦᱮᱸ᱾ ᱟᱨ ᱱᱤᱛᱚᱝ ᱫᱷᱟᱹᱨᱤᱡ ᱧᱮᱞ ᱵᱤᱱ, ᱚᱱᱟ ᱦᱟᱺᱰᱤ ᱜᱮ ᱟᱵᱚᱨᱮᱱ ᱛᱤᱱᱟᱹᱜ ᱫᱤᱱ ᱟᱵᱚᱨᱮᱱ ᱟᱹᱫᱤᱵᱟᱹᱥᱤ ᱥᱟᱶᱛᱟ ᱥᱚᱢᱟᱡᱽ ᱨᱮᱱ ᱠᱩᱲᱤ ᱮᱴᱟᱜ ᱦᱚᱲᱟᱜ ᱟᱹᱭᱴᱷᱟᱹ ᱵᱟᱹᱴᱤ ᱵᱚ ᱜᱟᱥᱟᱣ ᱦᱚᱪᱚ ᱠᱚᱣᱟ, ᱟᱨ ᱛᱤᱱᱟᱹᱜ ᱚᱠᱛᱚ ᱞᱟᱜᱟᱣᱼᱟ? ᱰᱚᱢᱟᱜ, ᱜᱟᱹᱥᱤᱭᱟᱜ, ᱦᱟᱹᱰᱤᱭᱟᱜ, ᱠᱟᱢᱟᱨᱟᱜ, ᱯᱮᱲᱮᱭᱟᱜ, ᱯᱷᱮᱨ ᱞᱩᱠᱷᱢᱤ ᱠᱟᱱ ᱛᱟᱵᱚᱣᱟ ᱠᱚ, ᱯᱷᱮᱨ ᱫᱷᱚᱨᱚᱢ ᱦᱟᱺᱰᱤ᱾ ᱟᱫᱚ ᱚᱱᱛᱮ ᱫᱚᱞᱟᱝ ᱤᱱᱟᱹᱜ ᱠᱟᱜ ᱜᱚᱢᱠᱮ, ᱚᱱᱛᱮ ᱫᱚ ᱤᱱᱠᱟᱹ ᱫᱷᱟᱨᱟ ᱜᱮ ᱱᱟᱦᱟᱜ ᱟᱹᱵᱤᱱ ᱦᱚᱸᱵᱤᱱ ᱞᱟᱹᱭᱟ, ᱟᱹᱞᱤᱧ ᱦᱚᱸ ᱱᱚᱣᱟ ᱫᱷᱟᱨᱟ ᱜᱮ ᱱᱟᱦᱟᱜ ᱞᱤᱧ ᱞᱟᱹᱭᱟ᱾ ᱟᱫᱚ ᱟᱞᱟᱝ ᱟᱨᱦᱚᱸ ᱵᱚᱸᱜᱟ ᱥᱮᱫ, ᱟᱹᱞᱤᱧ ᱦᱚᱲ ᱫᱚᱞᱤᱧ ᱦᱟᱲᱟᱢ ᱜᱮᱭᱟ, ᱠᱤᱱᱛᱩ ᱚᱱᱮ ᱥᱚᱢᱰᱚᱝ ᱦᱟᱲᱟᱢ, ᱡᱚᱛᱚ ᱦᱚᱲ ᱵᱟᱵᱚ ᱪᱮᱫ ᱠᱟᱜᱼᱟ ᱛᱚ᱾ ᱟᱫᱚ ᱵᱩᱫᱽᱫᱷᱤᱡᱤᱵᱤ ᱠᱚᱴᱷᱮᱱ ᱞᱮ ᱪᱮᱫ ᱧᱚᱜᱚᱜᱼᱟ, ᱟᱹᱵᱤᱱ ᱠᱚᱴᱷᱮᱱ, ᱚᱱᱟ ᱛᱮᱞᱤᱧ ᱯᱷᱳᱱ ᱟᱠᱟᱫᱼᱟ ᱜᱚᱢᱠᱮ, ᱞᱟᱹᱭ ᱟᱹᱵᱤᱱ ᱫᱟᱭᱟ ᱠᱟᱛᱮ ᱡᱟᱦᱟᱸ ᱛᱤᱱᱟᱹᱜ ᱵᱤᱱ ᱵᱟᱰᱟᱭᱟ᱾ ᱟᱫᱚ ᱱᱚᱣᱟ ᱞᱤᱧ ᱢᱮᱱᱟ, ᱟᱵᱚ ᱟᱹᱫᱤᱵᱟᱹᱥᱤ ᱥᱟᱶᱛᱟ ᱥᱚᱢᱟᱡᱽ ᱨᱮᱱ ᱢᱩᱲᱚ ᱵᱚᱸᱜᱟ, ᱢᱩᱲᱚ ᱵᱚᱸᱜᱟ ᱢᱮᱱᱠᱷᱟᱱ ᱢᱟ ᱱᱟᱦᱟᱜ ᱵᱟᱨᱭᱟ ᱜᱮᱵᱚ ᱵᱩᱡᱷᱟᱹᱜᱼᱟ, ᱡᱟᱦᱮᱨ ᱟᱭᱳ ᱢᱤᱫᱴᱮᱡ, ᱢᱟᱨᱟᱝ ᱵᱩᱨᱩ ᱢᱤᱫᱴᱮᱡ᱾ ᱫᱷᱚᱨᱚᱢ ᱵᱚᱸᱜᱟ ᱢᱮᱱᱛᱮ ᱱᱟᱦᱟᱜ, ᱫᱷᱚᱨᱚᱢ ᱵᱚᱸᱜᱟ᱾ ᱫᱷᱚᱨᱚᱢ ᱵᱚᱸᱜᱟ ᱫᱚ ᱢᱟᱨᱟᱝ ᱵᱩᱨᱩ ᱨᱮ ᱡᱚᱛᱚ ᱦᱚᱲ ᱠᱚ ᱞᱟᱹᱭᱮᱭᱟ᱾ ᱟᱨ ᱟᱵᱚ ᱟᱹᱛᱩ ᱫᱤᱥᱚᱢ ᱨᱮ ᱡᱟᱦᱟᱸ ᱵᱚ ᱛᱷᱟᱯᱚᱱ ᱟᱠᱟᱫᱮᱭᱟ ᱡᱟᱦᱮᱨ ᱟᱭᱳ ᱢᱮᱱᱛᱮ, ᱩᱱᱤ ᱫᱚ ᱦᱩᱭᱩᱜ ᱠᱟᱱᱟᱭ ᱟᱵᱚ ᱜᱚᱨᱟᱢ ᱨᱮᱭᱟᱝ ᱵᱮᱥ ᱵᱩᱜᱤ ᱵᱟᱹᱲᱤᱡ ᱵᱷᱟᱹᱞᱟᱹᱭ ᱞᱟᱹᱜᱤᱫ ᱛᱮ᱾ ᱟᱵᱚ ᱢᱟᱹᱱᱢᱤ ᱠᱚᱭ ᱦᱚᱨᱦᱚ ᱟᱠᱟᱫ ᱵᱚᱱᱟᱭ, ᱦᱟᱹᱢᱵᱩᱫ ᱟᱠᱟᱫ ᱵᱚᱱᱟᱭ, ᱚᱱᱟ ᱠᱷᱟᱹᱛᱤᱨ ᱛᱮ ᱡᱟᱦᱮᱨ ᱟᱭᱳ᱾ ᱟᱫᱚ ᱱᱩᱠᱤᱱ ᱜᱮ ᱵᱟᱝᱠᱷᱟᱱ ᱞᱟᱝ ᱢᱮᱱᱟ ᱫᱷᱚᱨᱚᱢ ᱵᱚᱸᱜᱟ᱾ ᱟᱫᱚ ᱱᱩᱠᱤᱱ ᱫᱷᱚᱨᱚᱢ ᱦᱟᱺᱰᱤ ᱵᱚ ᱢᱮᱱᱮᱫ ᱫᱚ ᱜᱚᱢᱠᱮ, ᱚᱱᱟ ᱢᱟ ᱢᱟᱨᱟᱝ ᱵᱩᱨᱩ ᱢᱟ ᱦᱟᱹᱱ ᱡᱚᱦᱚᱜ ᱨᱮᱜᱮ ᱯᱤᱞᱪᱩ ᱦᱟᱲᱟᱢ ᱯᱤᱞᱪᱩ ᱵᱩᱲᱦᱤ ᱦᱚᱲᱢᱚ ᱨᱮᱭᱟᱝ ᱥᱟᱹᱜᱟᱹᱭ ᱫᱚᱦᱚ ᱠᱟᱛᱮ ᱠᱤᱱ ᱵᱟᱹᱲ ᱠᱮᱫ ᱠᱚᱣᱟ, ᱩᱱ ᱡᱚᱦᱚᱜ ᱨᱮᱜᱮ ᱚᱱᱟ ᱢᱟᱭ ᱪᱟᱵᱟ ᱦᱚᱴᱚ ᱠᱟᱜᱼᱟ ᱢᱟᱨᱟᱝ ᱵᱩᱨᱩ ᱢᱟ᱾ ᱟᱨ ᱫᱷᱚᱨᱚᱢ ᱦᱟᱺᱰᱤ, ᱫᱷᱚᱨᱚᱢ ᱦᱟᱺᱰᱤ ᱢᱮᱱᱛᱮ ᱵᱚ ᱦᱟᱹᱲᱩᱵ ᱟᱠᱟᱫ ᱫᱚ ᱜᱚᱢᱠᱮ, ᱚᱱᱟ ᱫᱚ ᱚᱠᱚᱭ ᱫᱷᱚᱨᱚᱢ ᱵᱚᱸᱜᱟ? ᱢᱟᱥᱮ ᱚᱱᱟ ᱞᱟᱹᱭ ᱧᱚᱜ ᱟᱹᱞᱤᱧ ᱵᱤᱱ, ᱚᱠᱚᱭ ᱫᱷᱚᱨᱚᱢ ᱵᱚᱸᱜᱟ ᱵᱟᱠᱷᱨᱟ ᱵᱚ ᱦᱟᱹᱲᱩᱵ ᱟᱠᱟᱫ ᱵᱚ? ᱢᱟᱱᱮ ᱤᱧ ᱫᱚᱧ ᱵᱚᱭᱚᱥ ᱛᱮᱦᱚᱧ ᱞᱤᱪᱟᱹᱲ ᱜᱮᱭᱟ᱾ ᱦᱳᱭ ᱵᱟᱹᱵᱩ, ᱴᱷᱤᱠ ᱜᱮᱭᱟ ᱢᱟ᱾ ᱦᱳᱭ, ᱟᱹᱵᱤᱱ ᱜᱚᱢᱠᱮ ᱠᱟᱱᱟ ᱵᱤᱱ ᱜᱚᱢᱠᱮ, ᱟᱫᱚ᱾ ᱟᱫᱚ ᱮᱠᱷᱚᱱ ᱦᱟᱲᱟᱢ ᱦᱟᱯᱲᱟᱢ ᱚᱱᱠᱟ ᱠᱟᱛᱮ ᱠᱚ ᱥᱟᱵ ᱟᱹᱜᱩ ᱟᱠᱟᱫᱟ, ᱟᱨ ᱚᱱᱮ ᱫᱚᱞ ᱵᱷᱟᱨᱤ ᱡᱟᱦᱟᱸ ᱴᱷᱮᱡ ᱜᱮ ᱱᱚᱣᱟ ᱠᱚᱫᱚ ᱞᱟᱜᱟᱜ ᱜᱮᱭᱟ᱾ ᱟᱫᱚ ᱤᱧ ᱦᱚᱸ ᱵᱟᱯᱞᱟ ᱵᱷᱟᱸᱰᱟᱱ ᱠᱚᱨᱮᱧ ᱪᱟᱞᱟᱜ ᱟᱠᱟᱱ ᱜᱮᱭᱟ, ᱚᱱᱟ ᱵᱟᱯᱞᱟ ᱠᱚᱨᱮ ᱦᱚᱸ ᱚᱱᱟ 12 ᱴᱩᱠᱩᱡ ᱦᱟᱺᱰᱤ ᱠᱚ ᱫᱚᱦᱚᱭᱟ᱾ ᱦᱳᱭ᱾ ᱦᱮᱸ᱾ ᱟᱫᱚ 12 ᱴᱩᱠᱩᱡ ᱦᱟᱺᱰᱤ ᱨᱮ ᱡᱟᱱᱟ ᱥᱩᱱᱟᱹ ᱦᱟᱺᱰᱤ, ᱴᱟᱸᱜᱟ ᱞᱟᱥᱮᱨ ᱦᱟᱺᱰᱤ, ᱵᱟᱸᱫᱟᱯᱚᱱ ᱦᱟᱺᱰᱤ, ᱪᱮᱫ ᱯᱮᱲᱟ ᱫᱟᱨᱟᱢ ᱦᱟᱺᱰᱤ, ᱪᱮᱫ ᱠᱚᱪᱚ ᱱᱚᱝᱠᱟ ᱢᱮᱱᱟᱜᱼᱟ᱾ ᱦᱮᱸ᱾ ᱦᱳᱭ, ᱦᱳᱭ᱾ ᱵᱟᱹᱨᱭᱟᱹᱛ ᱦᱟᱺᱰᱤ, ᱟᱫᱚ ᱡᱚᱛᱚ ᱨᱮᱜᱮ ᱦᱟᱺᱰᱤ᱾ ᱦᱳᱭ᱾ ᱦᱮᱸ᱾ ᱟᱫᱚ ᱮᱠᱷᱚᱱ ᱪᱮᱫ ᱞᱮᱠᱟ ᱠᱟᱛᱮ ᱱᱚᱝᱠᱟ ᱠᱚ ᱟᱹᱜᱩ ᱠᱟᱫᱟ ᱟᱨ ᱱᱚᱛᱮ ᱡᱟᱦᱟᱸ ᱴᱷᱮᱡ ᱫᱷᱚᱨᱚᱢ ᱥᱚᱢᱚᱱᱫᱷᱮ, ᱤᱧ ᱫᱚ ᱦᱟᱸᱜ ᱵᱟᱹᱧ ᱫᱚᱦᱚ ᱵᱟᱲᱟ ᱟᱠᱟᱫᱟ ᱟᱨ ᱧᱩ ᱦᱚᱸ ᱵᱟᱹᱧ ᱧᱩ ᱵᱟᱲᱟ ᱟᱠᱟᱫᱼᱟ᱾ ᱦᱮᱸ᱾ ᱦᱳᱭ, ᱦᱳᱭ᱾ ᱟᱨ ᱤᱧ ᱨᱮᱱ ᱫᱚ ᱦᱟᱸᱜ ᱮᱨᱟ ᱦᱚᱯᱚᱱ ᱦᱚᱸ ᱵᱟᱹᱧ ᱧᱩ ᱦᱚᱪᱚ ᱟᱠᱟᱫ ᱠᱚᱣᱟ ᱟᱨ ᱫᱚᱦᱚ ᱦᱚᱸ ᱦᱟᱸᱜ ᱵᱟᱹᱧ ᱫᱚᱦᱚ ᱦᱚᱪᱚ ᱟᱠᱟᱫ ᱠᱚᱣᱟ᱾ ᱜᱚᱝᱠᱮ᱾ ᱛᱚ ᱮᱠᱷᱚᱱ ᱵᱮᱥ ᱠᱟᱱ ᱵᱟᱹᱲᱤᱡ ᱠᱟᱱ, ᱚᱱᱟ ᱦᱚᱸ ᱢᱤᱫᱴᱮᱱ, ᱪᱮᱫ ᱤᱧ ᱢᱮᱱᱟ, ᱡᱟᱦᱟᱸ ᱞᱮᱠᱟ ᱠᱟᱛᱮ ᱠᱚ ᱵᱮᱱᱟᱣ ᱟᱠᱟᱫ, ᱡᱟᱛᱮ ᱢᱟᱹᱱᱢᱤ ᱥᱤᱨᱡᱚᱱ ᱞᱟᱹᱜᱤᱫ ᱟᱨ ᱡᱟᱛᱮ ᱢᱟᱱᱮ ᱧᱩ ᱠᱟᱛᱮ ᱨᱟᱹᱥᱠᱟᱹ ᱯᱷᱩᱨᱛᱤ ᱞᱟᱹᱜᱤᱫ᱾ ᱛᱚ ᱚᱱᱟ ᱢᱤᱫᱴᱮᱱ ᱠᱚᱢᱯᱳᱡᱤᱥᱚᱱ ᱠᱟᱱᱟ᱾ ᱢᱚᱱᱮ ᱠᱷᱟᱡ ᱡᱮ ᱦᱟᱺᱰᱤ ᱟᱵᱤᱥᱠᱟᱨ ᱫᱚ ᱡᱮᱱᱚ ᱟᱵᱚ ᱴᱷᱮᱱ ᱜᱮ, ᱤᱧ ᱧᱮᱞ ᱮᱫᱟ ᱦᱟᱴ ᱵᱟᱴ ᱠᱚᱨᱮ ᱦᱚᱸᱧ ᱧᱮᱞᱟ, ᱮᱴᱟᱜ ᱫᱤᱠᱩ ᱯᱩᱥᱤ ᱫᱚ ᱵᱟᱠᱚ ᱟᱠᱷᱨᱤᱧ ᱵᱟᱲᱟᱭᱟ, ᱥᱟᱱᱛᱟᱲ ᱠᱚ ᱟᱠᱷᱨᱤᱧᱟ᱾ ᱦᱮᱸ, ᱟᱫᱚ ᱵᱤᱥᱥᱚ ᱨᱤᱧ ᱧᱮᱞᱟ ᱡᱮ ᱚᱱᱮ ᱚᱸᱰᱮ ᱠᱷᱚᱱ ᱜᱮ ᱟᱫᱚ ᱡᱟᱹᱱᱤᱡ ᱚᱱᱟ ᱨᱮᱱᱟᱜ ᱫᱚᱢᱮ ᱨᱟᱥᱟ, ᱫᱩᱞᱟᱹᱲ ᱨᱟᱥᱟ, ᱡᱮᱢᱚᱱ ᱠᱚᱲᱟ ᱠᱩᱲᱤᱭᱟᱜ ᱪᱮᱫ ᱞᱮᱠᱟ ᱨᱟᱥᱟ ᱟᱲᱛᱤᱜ ᱛᱮ ᱦᱟᱴ ᱯᱟᱛᱟ, ᱡᱟᱛᱨᱟ ᱯᱟᱛᱟ ᱱᱚᱝᱠᱟ ᱠᱚ ᱫᱟᱬᱟᱱᱟ, ᱟᱫᱚ ᱚᱱᱠᱟ ᱜᱮ ᱚᱱᱟ ᱦᱚᱸ ᱦᱚᱲᱢᱚ ᱨᱮᱱᱟᱜ, ᱢᱟᱱᱮ ᱪᱮᱫ ᱤᱧ ᱢᱮᱱᱟ, ᱟᱹᱰᱤ ᱥᱮᱫ ᱛᱮᱭ ᱠᱟᱹᱢᱤᱭᱟ ᱡᱟᱹᱱᱤᱡ, ᱚᱱᱟᱛᱮ ᱡᱟᱹᱱᱤᱡ ᱟᱫᱚ ᱵᱟᱡᱟᱨ ᱥᱮᱫ ᱦᱚᱸ ᱚᱰᱚᱠ ᱠᱮᱫᱟ ᱠᱚ᱾ ᱟᱫᱚ ᱢᱮᱱᱫᱟ ᱵᱚᱸᱜᱟ ᱫᱚ ᱚᱸᱰᱮ ᱜᱮ, ᱵᱚᱸᱜᱟ ᱥᱩᱢᱩᱝ ᱨᱮᱫᱚ ᱵᱟᱝ, ᱦᱚᱲ ᱥᱩᱢᱩᱝ ᱨᱮᱜᱮ ᱤᱫᱤ ᱦᱩᱭᱩᱜᱼᱟ, ᱱᱚᱝᱠᱟ ᱡᱟᱹᱱᱤᱡ ᱢᱚᱱᱮ ᱠᱟᱛᱮ ᱠᱚ ᱤᱭᱟᱹ ᱠᱟᱫᱟ᱾ ᱠᱟᱨᱚᱱ ᱤᱧᱟᱹᱜ ᱢᱚᱛ ᱛᱮᱫᱚ ᱦᱟᱸᱜ ᱟᱨ ᱚᱱᱟ ᱠᱚᱫᱚ ᱵᱟᱠᱚ ᱤᱭᱟᱹ ᱠᱟᱫᱟ᱾ ᱡᱮᱢᱚᱱ ᱤᱧᱟᱹᱜ ᱢᱚᱛ ᱛᱮᱫᱚ ᱤᱧᱟᱹᱜ ᱥᱚᱝᱥᱟᱨ ᱨᱮᱫᱚ ᱦᱟᱸᱜ ᱱᱤᱛᱚᱜ ᱫᱚ ᱵᱟᱞᱮ ᱫᱚᱦᱚ ᱟᱠᱟᱫᱼᱟ᱾ ᱛᱚᱵᱮ ᱯᱮᱲᱟ ᱯᱟᱹᱨᱵᱷᱟᱹ ᱠᱚ ᱦᱮᱡ ᱞᱮᱱᱠᱷᱟᱱ ᱫᱚᱠᱚ ᱢᱮᱱ ᱜᱮᱭᱟ ᱠᱚ, "ᱦᱟᱺᱰᱤ ᱠᱚ ᱵᱟᱯᱮ ᱮᱢᱟ ᱞᱮᱭᱟ?" ᱟᱫᱚ ᱚᱱᱟ ᱨᱟᱱᱩ ᱠᱚᱦᱚᱸ ᱵᱮᱱᱟᱣ ᱨᱮᱱᱟᱜ ᱫᱚ ᱤᱧ ᱫᱚ ᱠᱚᱢᱯᱳᱡᱤᱥᱚᱱ ᱫᱚᱧ ᱦᱟᱛᱟᱣ ᱟᱠᱟᱫ ᱛᱟᱠᱚᱣᱟ ᱡᱮ ᱪᱮᱫ ᱪᱮᱫ ᱛᱮᱠᱚ ᱵᱮᱱᱟᱣᱟ, ᱠᱤᱱᱛᱩ ᱵᱮᱱᱟᱣ ᱠᱟᱛᱮ ᱫᱚ ᱦᱟᱸᱜ ᱵᱟᱹᱧ ᱧᱮᱞ ᱟᱠᱟᱫᱼᱟ᱾ ᱦᱳᱭ᱾ ᱟᱫᱚ ᱢᱟ ᱟᱢ ᱞᱟᱹᱭ ᱛᱟᱞᱟᱝ ᱢᱮ ᱦᱟᱸᱜ᱾ ᱦᱳᱭ᱾ ᱤᱱᱟᱹᱜ ᱦᱟᱹᱵᱤᱡ ᱜᱮ ᱤᱧᱟᱹᱜ ᱫᱚ ᱵᱟᱲᱟᱭ᱾ ᱟᱫᱚ ᱵᱟᱝᱟ, ᱱᱚᱣᱟ ᱞᱟᱝ ᱢᱮᱱᱟ, ᱮᱠᱪᱩᱭᱮᱞᱤ ᱱᱚᱣᱟ ᱦᱟᱺᱰᱤ ᱫᱚ ᱱᱚᱰᱮ ᱵᱟᱞᱟᱝ ᱠᱞᱤᱭᱟᱨ ᱩᱛᱟᱹᱨᱮᱜᱼᱟ ᱜᱚᱢᱠᱮ, ᱦᱟᱺᱰᱤ ᱫᱚ ᱢᱟᱹᱱᱢᱤ ᱠᱚ ᱵᱟᱠᱷᱨᱟ ᱥᱮ ᱟᱵᱚ ᱵᱚᱸᱜᱟ ᱠᱚ ᱵᱟᱠᱷᱨᱟ? ᱱᱚᱜᱼᱚ ᱱᱚᱣᱟ ᱞᱟᱝ ᱠᱞᱤᱭᱟᱨ ᱧᱚᱜ ᱞᱮᱱᱠᱷᱟᱱ᱾ ᱟᱫᱚ ᱮᱠᱷᱚᱱ ᱵᱚᱸᱜᱟ ᱠᱚᱢᱟ ᱦᱟᱸᱜ ᱵᱟᱠᱚ ᱧᱩ ᱟᱠᱟᱫ ᱩᱱ ᱥᱚᱢᱚᱭ᱾ ᱚᱸᱰᱮ ᱡᱩᱫᱤ ᱵᱚᱱ ᱧᱮᱞᱟ, ᱯᱤᱞᱪᱩ ᱦᱟᱲᱟᱢ ᱯᱤᱞᱪᱩ ᱵᱩᱲᱦᱤ ᱜᱮᱛᱚ ᱠᱤᱱ ᱧᱩ ᱞᱟᱜ᱾ ᱛᱟᱦᱚᱞᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱵᱚᱸᱜᱟ ᱢᱟ ᱦᱟᱸᱜ ᱵᱟᱝ ᱠᱟᱱᱟ ᱠᱤᱱ, ᱦᱚᱲ ᱠᱟᱱᱟ ᱠᱤᱱ᱾ ᱛᱟᱦᱚᱞᱮ ᱡᱮ ᱩᱱᱠᱩ ᱫᱚ ᱦᱚᱲ ᱞᱟᱹᱜᱤᱫ ᱠᱚ ᱟᱵᱤᱥᱠᱟᱨ ᱦᱚᱴᱚ ᱠᱟᱫᱟ, ᱚᱱᱟᱛᱮ ᱦᱚᱲ ᱱᱤᱛ ᱦᱚᱸ ᱫᱚᱢᱮ ᱠᱚ ᱧᱩᱭᱮᱫ ᱜᱮᱭᱟ᱾ ᱟᱯᱮ ᱠᱚᱨᱮ, ᱟᱯᱮ ᱥᱮᱫ ᱚᱱᱛᱮᱧ ᱪᱟᱞᱟᱣ ᱵᱟᱲᱟ ᱟᱠᱟᱱᱟ, ᱚᱠᱟ ᱤᱭᱟᱹ ᱠᱚᱨᱮ, ᱢᱟᱱᱮ ᱢᱟᱨᱟᱝ ᱢᱟᱨᱟᱝ ᱦᱟᱺᱰᱤ ᱜᱚᱫᱟᱢ ᱠᱚ ᱫᱚᱦᱚ ᱟᱠᱟᱜᱼᱟ᱾ ᱦᱳᱭ᱾ ᱟᱫᱚ ᱜᱚᱢᱠᱮ, ᱟᱹᱰᱤ ᱴᱷᱤᱠ ᱞᱟᱝ ᱠᱟᱛᱷᱟ, ᱟᱹᱰᱤ ᱜᱟᱹᱦᱤᱨ ᱱᱟᱦᱟᱜ, ᱟᱹᱰᱤ ᱡᱷᱟᱹᱞ ᱞᱟᱝ ᱠᱟᱛᱷᱟᱜᱼᱟ, ᱟᱞᱚᱵᱤᱱ ᱟᱹᱲᱤᱥᱚᱜ ᱛᱟᱞᱟᱝᱟ᱾ ᱟᱫᱚ ᱦᱳᱭ, ᱱᱚᱰᱮ ᱞᱟᱝ ᱠᱮᱪᱮᱫ ᱠᱟᱜᱼᱟ ᱜᱚᱢᱠᱮ ᱱᱚᱣᱟ ᱫᱚ, ᱦᱮᱸ? ᱦᱮᱸ᱾ ᱟᱹᱞᱤᱧ ᱱᱚᱣᱟ ᱦᱟᱺᱰᱤ ᱵᱤᱥᱚᱭ ᱛᱮ ᱟᱹᱰᱤ ᱜᱟᱱ ᱵᱩᱫᱽᱫᱷᱤᱡᱤᱵᱤ ᱞᱤᱧ ᱠᱩᱞᱤ ᱠᱚᱣᱟ, ᱟᱥᱮᱠᱟᱭ ᱦᱩᱭ ᱠᱚᱜ, ᱢᱟᱦᱟᱞᱮ ᱦᱩᱭ ᱠᱚᱜ, ᱯᱮᱥᱟᱭ ᱦᱩᱭ ᱠᱚᱜ, ᱡᱟᱦᱟᱸ ᱡᱟᱦᱟᱸ ᱜᱮ ᱵᱩᱫᱽᱫᱷᱤᱡᱤᱵᱤ ᱟᱹᱭᱩᱨᱤᱭᱟᱹ ᱠᱚ ᱛᱟᱵᱚ ᱢᱮᱱᱟᱜ ᱠᱚᱣᱟ, ᱜᱩᱨᱩ ᱠᱚᱦᱚᱸ ᱠᱚ ᱞᱟᱹᱭᱚᱜᱼᱟ, ᱩᱱᱠᱩ ᱠᱚᱦᱚᱸ ᱞᱤᱧ ᱠᱩᱞᱤ ᱟᱠᱟᱫ ᱠᱚᱣᱟ᱾ ᱦᱮᱸ᱾ ᱟᱪᱪᱷᱟ, ᱢᱮᱛᱟ ᱠᱚᱣᱟᱧ, ᱱᱚᱰᱮ ᱨᱟᱪᱟᱜ ᱨᱟᱯᱟᱪᱟᱜ ᱪᱟᱹᱞᱩᱜ ᱠᱟᱱᱟ, ᱵᱤᱥᱛᱤ ᱵᱤᱥᱛᱤ ᱟᱹᱵᱤᱱ ᱦᱚᱸ ᱥᱳᱥᱟᱞ ᱢᱤᱰᱤᱭᱟ ᱠᱚᱨᱮ ᱵᱷᱟᱭᱨᱟᱞᱚᱜ ᱠᱟᱱᱟ ᱜᱚᱢᱠᱮ, ᱵᱤᱱ ᱟᱸᱡᱚᱢ ᱵᱟᱲᱟ ᱟᱠᱟᱫ ᱜᱮᱭᱟ᱾ ᱠᱟᱹᱴᱤᱡ ᱞᱚᱝ ᱫᱷᱟᱨᱟ ᱦᱟᱸᱜ ᱞᱤᱧ ᱞᱟᱹᱭᱟ ᱜᱚᱢᱠᱮ, ᱟᱹᱞᱤᱧ ᱛᱷᱤᱨᱚᱜᱼᱟ ᱱᱟᱦᱟᱜ ᱟᱨ ᱞᱟᱹᱭ ᱵᱤᱱ, ᱦᱮᱸ? ᱦᱮᱸ, ᱦᱮᱸ᱾ ᱦᱳᱭ, ᱠᱟᱹᱦᱱᱤ ᱜᱮ ᱱᱚᱝᱠᱟᱱᱟ ᱛᱚ᱾ ᱟᱫᱚ ᱱᱚᱣᱟ ᱦᱟᱺᱰᱤ, ᱢᱟᱱᱮ, ᱟᱵᱚ ᱟᱹᱰᱤ ᱵᱤᱥᱛᱤ ᱵᱤᱥᱛᱤ ᱠᱚᱱᱴᱨᱳᱵᱷᱟᱨᱥᱤ ᱪᱟᱹᱞᱩᱜ ᱠᱟᱱᱟ, ᱟᱥᱮᱠᱟ ᱟᱨ ᱥᱮᱸᱜᱮᱞ ᱚᱵᱷᱤᱡᱟᱱ᱾ ᱱᱩᱠᱤᱱ ᱱᱩᱠᱤᱱ ᱵᱤᱥᱛᱤ ᱠᱚᱱᱴᱨᱳᱵᱷᱟᱨᱥᱤ ᱪᱟᱹᱞᱩᱜ ᱠᱟᱱᱟ᱾ ᱱᱚᱣᱟ ᱪᱟᱹᱞᱩᱜ ᱠᱟᱱᱟ ᱡᱮ ᱫᱷᱚᱨᱚᱢ ᱦᱟᱺᱰᱤ, ᱟᱥᱮᱠᱟᱭ ᱢᱮᱱᱮᱜᱼᱟ ᱫᱷᱚᱨᱚᱢ ᱦᱟᱺᱰᱤ, ᱥᱮᱸᱜᱮᱞ ᱚᱵᱷᱤᱡᱟᱱᱮ ᱢᱮᱱᱮᱜᱼᱟ ᱯᱟᱯ ᱦᱟᱺᱰᱤ᱾ ᱟᱫᱚ ᱪᱮᱫ ᱠᱷᱟᱹᱛᱤᱨ ᱯᱟᱯ ᱦᱟᱺᱰᱤ ᱥᱮᱸᱜᱮᱞ ᱚᱵᱷᱤᱡᱟᱱᱮ ᱞᱟᱹᱭᱮᱜᱼᱟ, ᱱᱚᱣᱟ ᱦᱚᱸᱧ ᱞᱟᱹᱭ ᱜᱚᱫ ᱟᱹᱵᱤᱱᱟ᱾ ᱩᱱᱤ ᱫᱚ ᱚᱱᱮ ᱡᱟᱦᱟᱸ ᱞᱟᱝ ᱜᱟᱞᱢᱟᱨᱟᱣ ᱠᱮᱫ, ᱚᱱᱟ ᱠᱷᱟᱹᱛᱤᱨ ᱜᱮ ᱯᱟᱯ ᱦᱟᱺᱰᱤ᱾ ᱟᱫᱚ ᱪᱮᱫ ᱠᱷᱟᱹᱛᱤᱨ ᱟᱥᱮᱠᱟᱭ ᱢᱮᱱᱮᱜᱼᱟ ᱫᱷᱚᱨᱚᱢ ᱦᱟᱺᱰᱤ? ᱫᱷᱚᱨᱚᱢ ᱦᱟᱺᱰᱤ ᱠᱟᱱ ᱠᱷᱟᱱ ᱱᱚᱰᱮ ᱠᱩᱠᱞᱤ ᱦᱩᱭ ᱪᱟᱹᱞᱩᱜ ᱠᱟᱱᱟ ᱡᱮ ᱫᱷᱚᱨᱚᱢ ᱦᱟᱺᱰᱤ, ᱫᱷᱚᱨᱚᱢ ᱦᱟᱺᱰᱤ ᱢᱮᱱᱚᱜᱚᱜ ᱠᱟᱱᱟ᱾ ᱮᱱᱠᱷᱟᱱ ᱚᱠᱚᱭ ᱠᱟᱱᱟᱭ ᱟᱹᱫᱤᱵᱟᱹᱥᱤ ᱥᱟᱶᱛᱟ ᱥᱚᱢᱟᱡᱽ ᱨᱤᱱ ᱢᱩᱲᱩ ᱵᱚᱸᱜᱟ ᱫᱚ, ᱫᱷᱚᱨᱚᱢ ᱵᱚᱸᱜᱟ ᱫᱚ ᱛᱟᱵᱚ ᱚᱠᱚᱭ? ᱢᱟᱨᱟᱝ ᱵᱩᱨᱩ, ᱩᱱᱤ ᱢᱟ ᱥᱤᱨᱡᱚᱱᱤᱭᱟᱹ ᱠᱟᱱᱟ᱾ ᱟᱨᱦᱚᱸ ᱛᱟᱵᱚ ᱵᱟᱝᱟ ᱡᱟᱦᱮᱨ ᱟᱭᱳ, ᱴᱷᱤᱠ ᱜᱮ, ᱡᱟᱦᱮᱨ ᱟᱭᱳ ᱜᱮ᱾ ᱡᱩᱫᱤ ᱡᱟᱦᱮᱨ ᱟᱭᱳ ᱜᱮ ᱫᱷᱚᱨᱚᱢ ᱵᱚᱸᱜᱟ ᱠᱟᱱᱟᱭ, ᱱᱤᱛᱚᱜ ᱟᱵᱚᱣᱟᱜ ᱢᱮᱫ ᱥᱟᱢᱱᱟ ᱨᱮ ᱟᱵᱚᱣᱟᱜ ᱜᱚᱨᱟᱢ ᱨᱮ ᱢᱮᱱᱟᱭᱟ, ᱛᱷᱟᱯᱱᱟ ᱠᱟᱫᱮᱭᱟ, ᱢᱟᱱᱮ ᱩᱱᱤ ᱦᱟᱸᱜ ᱫᱷᱚᱨᱚᱢ ᱵᱚᱸᱜᱟ ᱵᱚ ᱫᱚᱥᱮᱭᱟ ᱱᱤᱛᱚᱜ ᱫᱚ ᱢᱩᱲᱩ ᱫᱚ᱾ ᱟᱫᱚ ᱚᱱᱮ ᱡᱮ ᱫᱷᱚᱨᱚᱢ ᱵᱚᱸᱜᱟ ᱵᱚᱱ ᱧᱩᱛᱩᱢᱮ ᱠᱟᱱ ᱫᱚ ᱟᱨ ᱫᱷᱚᱨᱚᱢ ᱦᱟᱺᱰᱤ ᱢᱮᱱᱛᱮ ᱵᱚᱱ ᱦᱟᱹᱲᱩᱵ ᱟᱠᱟᱫ ᱫᱚ, ᱚᱱᱮ ᱡᱮ ᱡᱟᱦᱮᱨ ᱚᱱᱮ ᱥᱟᱹᱲᱤᱢ ᱞᱟᱛᱟᱨ ᱨᱮ, ᱮᱠᱪᱟᱹᱲᱤᱭᱟᱹ ᱡᱟᱦᱮᱨ ᱥᱟᱹᱲᱤᱢ ᱞᱟᱛᱟᱨ ᱨᱮ ᱜᱚᱢᱠᱮ ᱯᱮᱭᱟ ᱫᱷᱤᱨᱤ ᱛᱟᱦᱮᱱᱟ ᱥᱮ? ᱦᱚᱸ, ᱯᱮᱭᱟ ᱛᱟᱦᱮᱱᱟ᱾ ᱛᱟᱞᱟ ᱨᱤᱱᱤᱡ ᱫᱚ ᱱᱟᱦᱟᱜ ᱱᱚᱛᱮ ᱫᱚ ᱡᱟᱦᱮᱨ ᱟᱭᱳ ᱞᱮ ᱢᱮᱛᱟᱭ ᱠᱟᱱᱟ, ᱞᱮᱸᱜᱟ ᱯᱟᱦᱴᱟ ᱨᱮ ᱫᱚ ᱱᱟᱦᱟᱜ ᱢᱚᱬᱮ ᱠᱚ, ᱟᱨ ᱡᱚᱡᱚᱢ ᱯᱟᱦᱴᱟ ᱨᱮ ᱡᱟᱦᱟᱸᱭ ᱛᱟᱦᱮᱱᱟ ᱩᱱᱤ ᱫᱚ ᱱᱟᱦᱟᱜ ᱞᱤᱴᱟᱹ ᱞᱮ ᱢᱮᱛᱟᱭᱟ ᱱᱚᱛᱮ ᱫᱚ᱾ ᱮᱱᱠᱷᱟᱱ ᱟᱹᱞᱤᱧ ᱚᱸᱰᱮ ᱞᱤᱧ ᱠᱩᱞᱤᱭᱮᱫ ᱠᱚᱣᱟ ᱡᱮ ᱚᱸᱰᱮ ᱛᱟᱞᱟ ᱨᱮ ᱡᱟᱦᱟᱸ ᱡᱟᱦᱮᱨ ᱟᱭᱳ ᱢᱮᱱᱛᱮ ᱢᱤᱫᱴᱮᱡ ᱫᱷᱤᱨᱤ ᱢᱮᱱᱟᱜ ᱫᱚ, ᱚᱸᱰᱮ ᱯᱮ ᱪᱚᱰᱚᱨ ᱧᱚᱜᱮᱜᱼᱟ ᱥᱮ ᱵᱟᱝᱟ? ᱜᱚᱜ ᱠᱟᱛᱮ ᱯᱮ ᱤᱫᱤᱭᱮᱫ ᱫᱚ ᱡᱟᱦᱮᱨ ᱛᱮ ᱟᱨ ᱫᱷᱚᱨᱚᱢ ᱦᱟᱺᱰᱤ ᱧᱩᱛᱩᱢ ᱛᱮᱯᱮ ᱤᱫᱤᱭᱮᱫ ᱫᱚ, ᱩᱱᱤ ᱡᱟᱦᱮᱨ ᱟᱭᱳ ᱫᱚᱯᱮ ᱴᱷᱚᱠ ᱧᱚᱜ ᱟᱭ ᱠᱟᱱᱟ ᱵᱟ ᱫᱷᱚᱨᱚᱢ ᱵᱚᱸᱜᱟ ᱫᱚᱯᱮ ᱴᱷᱚᱠ ᱧᱚᱜ ᱟᱭ ᱠᱟᱱᱟ ᱥᱮ ᱵᱟᱝᱟ? ᱟᱫᱚ ᱠᱚ ᱢᱮᱱᱟ ᱵᱟᱝ ᱜᱮ᱾ ᱮᱱᱠᱷᱟᱱ ᱪᱮᱫ ᱞᱮᱠᱟᱛᱮ ᱫᱷᱚᱨᱚᱢ ᱵᱚᱸᱜᱟ ᱯᱮ ᱧᱩᱛᱩᱢᱮ ᱠᱟᱱᱟ, ᱫᱷᱚᱨᱚᱢ ᱧᱩᱛᱩᱢ ᱛᱮᱯᱮ ᱦᱟᱺᱰᱤ ᱟᱨ ᱵᱟᱯᱮ ᱮᱢᱟᱭ ᱠᱟᱱ ᱫᱚ, ᱩᱞᱚᱝᱜᱷᱚᱱᱮ ᱠᱟᱱᱟ ᱯᱮ, ᱟᱡ ᱧᱩᱛᱩᱢ ᱛᱮᱯᱮ ᱦᱟᱺᱰᱤᱭᱮᱜᱼᱟ ᱟᱨ ᱟᱯᱮ ᱢᱟᱹᱱᱢᱤ ᱯᱮ ᱥᱚᱞᱚᱝᱚᱜ ᱠᱟᱱᱟ ᱟᱨ ᱫᱷᱚᱨᱚᱢ ᱵᱚᱸᱜᱟ ᱯᱮ ᱧᱩᱛᱩᱢᱮ ᱠᱟᱱᱟ᱾ ᱟᱪᱪᱷᱟ, ᱚᱸᱰᱮ ᱫᱷᱚᱨᱚᱢ ᱦᱟᱺᱰᱤ ᱵᱟᱝ ᱠᱟᱱᱟ, ᱯᱨᱚᱢᱟᱱ ᱮᱱᱟ᱾ ᱥᱟᱭᱤᱰ ᱥᱮᱫ ᱨᱮᱠᱚ ᱵᱚᱸᱜᱟᱭᱟ, ᱟᱨᱦᱚᱸ ᱡᱤᱞᱤᱧ ᱫᱷᱟᱨᱟ ᱠᱚ ᱜᱩᱨᱤᱡᱟ ᱚᱱᱟ ᱡᱟᱦᱮᱨ ᱨᱮᱜᱮ᱾ ᱚᱸᱰᱮ ᱫᱚ ᱥᱟᱸᱜᱮ ᱥᱤᱢ ᱠᱚ ᱵᱚᱸᱜᱟ ᱠᱚᱣᱟ, ᱱᱚᱛᱮ ᱫᱚ ᱯᱟᱱᱛᱟ ᱠᱚ ᱢᱮᱛᱟᱜᱼᱟ᱾ ᱚᱸᱰᱮ ᱫᱚ ᱥᱟᱸᱜᱮ ᱥᱤᱢ ᱠᱚ ᱵᱚᱸᱜᱟ ᱠᱚᱣᱟ, ᱚᱱᱛᱮ ᱨᱮᱠᱚ ᱪᱚᱰᱚᱨ ᱧᱚᱜᱟ᱾ ᱟᱫᱚ ᱚᱸᱰᱮ ᱠᱩᱠᱞᱤ ᱦᱩᱭᱱᱟ, ᱩᱱᱠᱩ ᱫᱚ ᱚᱸᱰᱮ ᱫᱷᱚᱨᱚᱢ ᱵᱚᱸᱜᱟ ᱯᱮ ᱞᱟᱹᱭᱮᱫ ᱫᱚ ᱟᱨ ᱱᱚᱣᱟ ᱫᱷᱚᱨᱚᱢ ᱦᱟᱺᱰᱤ ᱯᱮ ᱪᱚᱰᱚᱨᱮᱫ ᱫᱚ, ᱮᱱᱠᱷᱟᱱ ᱩᱱᱠᱩ ᱫᱚᱠᱚ ᱫᱷᱚᱨᱚᱢ ᱵᱚᱸᱜᱟ ᱠᱟᱱᱟ? ᱵᱟᱝᱟ, ᱫᱷᱚᱨᱚᱢ ᱵᱚᱸᱜᱟ ᱫᱚᱠᱚ ᱵᱟᱝ ᱠᱟᱱᱟ᱾ ᱪᱤᱞᱤ ᱠᱟᱱᱟ ᱠᱚ? ᱵᱟᱝ ᱫᱚᱠᱚ ᱨᱟᱠᱟᱵ ᱧᱟᱢ ᱵᱚᱸᱜᱟ ᱰᱷᱚᱰᱟ ᱜᱟᱹᱰᱭᱟᱹ ᱠᱚᱨᱮᱱ᱾ ᱰᱷᱚᱰᱟ ᱜᱟᱹᱰᱭᱟᱹ ᱠᱚᱨᱮᱱ ᱵᱚᱸᱜᱟ ᱢᱟᱛᱚ ᱟᱠᱚ ᱰᱷᱚᱰᱟ ᱨᱮᱦᱚᱸ ᱵᱟᱠᱚ ᱦᱟᱺᱰᱤᱭᱟ, ᱵᱟᱠᱚ ᱪᱮᱫ ᱟᱠᱟᱱᱟ᱾ ᱩᱱᱠᱩ ᱢᱟ ᱚᱡᱷᱟ ᱵᱚᱸᱜᱟ ᱠᱟᱱᱟ ᱠᱚ᱾ ᱩᱱᱠᱩ ᱚᱡᱷᱟ ᱠᱚᱨᱮᱱ ᱵᱚᱸᱜᱟ ᱜᱮᱠᱚ ᱠᱷᱟᱹᱲᱤ ᱱᱟᱹᱲᱤ ᱧᱟᱢ ᱠᱚᱣᱟ, ᱩᱱᱠᱩ ᱜᱮᱠᱚ ᱢᱟᱱᱮ ᱠᱚ ᱵᱚᱸᱜᱟ ᱠᱚ ᱮᱞᱟᱝ ᱵᱚᱱᱟ ᱠᱚ, ᱪᱤᱠᱟ ᱵᱚᱱᱟ ᱠᱚ, ᱩᱱᱠᱩ ᱠᱚ ᱪᱷᱟᱰᱟ ᱪᱷᱟᱹᱰᱤ ᱠᱚᱣᱟ᱾ ᱩᱱᱠᱩ ᱵᱚᱸᱜᱟ ᱠᱟᱱᱟ ᱠᱚ, ᱩᱱᱠᱩ ᱪᱮᱫ ᱞᱮᱠᱟᱨᱮ ᱦᱟᱺᱰᱤ ᱧᱩᱢ ᱠᱚ ᱪᱮᱫ ᱟᱠᱟᱫ ᱛᱮ ᱦᱟᱺᱰᱤ ᱯᱮ ᱮᱢᱟ ᱠᱚ ᱡᱟᱦᱮᱨ ᱨᱮ? ᱵᱟᱝ, ᱩᱱᱠᱩ ᱦᱚᱸ ᱫᱷᱚᱨᱚᱢ ᱵᱚᱸᱜᱟ ᱠᱚ ᱵᱟᱝ ᱠᱟᱱᱟ᱾ ᱟᱪᱪᱷᱟ, ᱴᱷᱤᱠ ᱜᱮᱭᱟ᱾ ᱯᱟᱪᱷᱮ ᱵᱷᱤᱛᱟᱹᱨ ᱨᱮ ᱦᱟᱯᱲᱟᱢ ᱠᱚᱠᱚ ᱫᱷᱚᱨᱚᱢ ᱵᱚᱸᱜᱟ ᱠᱟᱱᱟ, ᱟᱹᱞᱤᱧ ᱚᱱᱠᱟ ᱞᱤᱧ ᱠᱩᱞᱤ ᱟᱠᱟᱫ ᱠᱚᱣᱟ, ᱯᱟᱪᱷᱮ ᱵᱷᱤᱛᱟᱹᱨ ᱨᱮ ᱦᱟᱯᱲᱟᱢ ᱠᱚ ᱫᱷᱚᱨᱚᱢ ᱵᱚᱸᱜᱟ ᱠᱟᱱᱟ? ᱵᱟᱝᱟ, ᱩᱱᱠᱩ ᱫᱚ ᱟᱵᱚᱨᱮᱱ ᱦᱟᱯᱲᱟᱢ ᱠᱚ᱾ ᱟᱫᱚ ᱪᱮᱫ ᱞᱟᱹᱜᱤᱫ ᱟᱯᱮ ᱫᱷᱚᱨᱚᱢ ᱦᱟᱺᱰᱤ ᱢᱮᱱᱛᱮ ᱯᱮ ᱦᱟᱹᱲᱩᱵ ᱟᱠᱟᱜᱼᱟ? ᱚᱠᱟ ᱨᱮᱦᱚᱸ ᱛᱚ ᱫᱷᱚᱨᱚᱢ ᱦᱟᱺᱰᱤ ᱜᱮ ᱵᱟᱝ ᱞᱟᱜᱟᱣ ᱞᱮᱱᱟ᱾ ᱠᱷᱟᱹᱞᱤ ᱵᱟᱲᱟᱭᱟᱵᱚᱱ ᱦᱟᱱᱟ ᱪᱮᱛᱟᱱ ᱨᱮ ᱯᱟᱯ ᱦᱟᱺᱰᱤ ᱢᱮᱱᱛᱮ᱾ ᱟᱫᱚ ᱱᱚᱣᱟ ᱨᱮᱭᱟᱝ ᱯᱨᱚᱥᱱᱚ ᱨᱮᱭᱟᱝ ᱩᱛᱛᱚᱨ ᱜᱮ ᱵᱟᱠᱚ ᱮᱢ ᱫᱟᱲᱮᱭᱟᱜᱼᱟ ᱜᱚᱢᱠᱮ᱾ ᱟᱫᱚ ᱰᱟᱹᱵᱤ ᱛᱮ ᱴᱷᱮᱞᱟᱣ ᱠᱷᱟᱱ ᱜᱟᱱᱚᱜᱼᱟ ᱥᱮ? ᱱᱚᱣᱟ ᱫᱚ ᱥᱚᱢᱟᱡᱽ, ᱮᱠᱪᱩᱭᱮᱞᱤ ᱱᱚᱣᱟ ᱫᱚ ᱢᱟᱹᱱᱢᱤ ᱠᱚ ᱞᱟᱹᱜᱤᱫ ᱦᱟᱺᱰᱤ ᱠᱟᱱᱟ ᱜᱚᱢᱠᱮ, ᱱᱚᱣᱟ ᱫᱚ ᱫᱷᱚᱨᱚᱢ ᱦᱟᱺᱰᱤ ᱫᱚ ᱵᱟᱝ ᱠᱟᱱᱟ ᱢᱮᱱᱛᱮ ᱟᱹᱞᱤᱧ ᱫᱚᱞᱤᱧ ᱠᱞᱤᱭᱟᱨᱚᱜ ᱠᱟᱱᱟ᱾ ᱟᱨ ᱟᱹᱵᱤᱱ ᱡᱟᱦᱟᱸ ᱞᱮᱠᱟ ᱵᱤᱱ ᱞᱟᱹᱭ ᱠᱮᱜᱼᱟ, ᱵᱟᱹᱞᱤᱧ ᱦᱟᱺᱰᱤᱭᱟ, ᱮᱨᱟ ᱦᱚᱯᱚᱱ ᱠᱚ ᱵᱟᱹᱞᱤᱧ ᱦᱟᱺᱰᱤ ᱦᱚᱪᱚ ᱠᱚᱣᱟ᱾ ᱟᱫᱚ ᱱᱚᱣᱟ ᱫᱚ ᱡᱟᱦᱟᱸ ᱠᱟᱨᱚᱱ ᱛᱮᱠᱚ ᱟᱵᱤᱥᱠᱟᱨ ᱠᱟᱜ, ᱦᱳᱭ ᱡᱚᱱᱢᱚ ᱵᱟᱲᱦᱟᱣ ᱞᱟᱹᱜᱤᱫ ᱛᱮᱜᱮ ᱟᱨ ᱦᱚᱲᱢᱚ ᱨᱮ ᱨᱟᱹᱥᱠᱟᱹ ᱨᱚᱢᱚᱡᱽ ᱞᱟᱹᱜᱤᱫ ᱛᱮᱜᱮ, ᱢᱮᱱᱠᱷᱟᱱ ᱚᱸᱰᱮ ᱛᱚ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱡᱩᱫᱤ ᱟᱵᱚ ᱵᱚᱝᱥᱚᱫᱷᱚᱨ ᱵᱚᱱ ᱢᱮᱱᱟ, ᱴᱟᱱᱟᱣ ᱟᱹᱜᱩ ᱠᱟᱫᱟ, ᱛᱟᱦᱞᱮ ᱟᱵᱚ ᱦᱚᱲ ᱜᱮᱵᱚᱱ ᱧᱩ ᱠᱟᱫᱟ, ᱵᱚᱸᱜᱟ ᱢᱟ ᱵᱟᱠᱚ ᱧᱩ ᱠᱟᱜᱼᱟ᱾ ᱴᱷᱤᱠ᱾ ᱦᱮᱸ ᱥᱮ? ᱟᱫᱚ ᱛᱟᱦᱞᱮ ᱦᱚᱲ ᱞᱟᱹᱜᱤᱫ ᱜᱮᱠᱚ ᱟᱵᱤᱥᱠᱟᱨ ᱟᱠᱟᱫᱼᱟ, ᱵᱮᱥ ᱛᱚ, ᱱᱚᱣᱟ ᱡᱮᱢᱚᱱ ᱵᱳᱢᱟ ᱠᱚᱦᱚᱸ ᱦᱚᱲ ᱞᱟᱹᱜᱤᱫ ᱜᱮ᱾ ᱵᱚᱸᱜᱟ ᱴᱷᱩ ᱠᱟᱛᱮ ᱫᱚ ᱜᱚᱡ ᱫᱟᱲᱮᱭᱟᱢ ᱠᱤᱪᱷᱩ ᱵᱚᱸᱜᱟ ᱫᱚ, ᱦᱮᱸ? ᱦᱳᱭ᱾ ᱛᱟᱦᱞᱮ ᱦᱚᱲ ᱜᱮ ᱜᱚᱡᱮ ᱢᱮ, ᱦᱚᱲ ᱜᱮ, ᱱᱚᱣᱟ ᱫᱚ ᱮᱢᱚᱱ ᱢᱤᱫᱴᱮᱱ ᱟᱵᱤᱥᱠᱟᱨ, ᱡᱟᱦᱟᱸ ᱠᱟᱛᱮ ᱠᱚ ᱟᱵᱤᱥᱠᱟᱨ ᱠᱟᱫᱟ, ᱚᱱᱟ ᱫᱚ ᱦᱚᱲ ᱞᱟᱹᱜᱤᱫ ᱠᱟᱱ ᱜᱮᱭᱟ, ᱤᱧ ᱦᱚᱧ ᱢᱚᱱᱮᱭᱟ᱾ ᱴᱷᱤᱠ ᱜᱚᱢᱠᱮ, ᱴᱷᱤᱠ, ᱴᱷᱤᱠ ᱵᱤᱱ ᱠᱞᱤᱭᱟᱨ ᱠᱮᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱴᱷᱤᱠ᱾ ᱦᱮᱸ, ᱟᱹᱞᱤᱧᱟᱜ ᱩᱭᱦᱟᱹᱨ ᱟᱹᱵᱤᱱᱟᱜ ᱩᱭᱦᱟᱹᱨ ᱥᱮᱢ ᱩᱛᱟᱹᱨ ᱮᱱᱟ, ᱱᱚᱣᱟ ᱴᱷᱟᱹᱣᱠᱟᱹ ᱜᱮᱭᱟ᱾ ᱟᱫᱚ ᱠᱟᱛᱷᱟ ᱚᱱᱟ ᱯᱨᱚᱢᱟᱱ ᱞᱤᱧ ᱠᱷᱚᱡᱚᱜ ᱠᱟᱱ ᱛᱟᱦᱮᱸᱫ᱾ ᱱᱚᱜᱼᱚᱭ ᱡᱮ ᱵᱳᱢᱟ ᱡᱮᱢᱚᱱ ᱠᱚ ᱟᱵᱤᱥᱠᱟᱨ ᱮᱫᱟ, ᱟᱵᱤᱥᱠᱟᱨ ᱠᱟᱫᱟ ᱠᱚ ᱵᱤᱜᱽᱜᱟᱱ, ᱩᱱᱠᱩ ᱫᱚ ᱵᱤᱜᱽᱜᱟᱱ ᱵᱚᱱ ᱢᱮᱛᱟ ᱠᱚ ᱠᱟᱱᱟ᱾ ᱦᱳᱭ᱾ ᱟᱨ ᱱᱚᱜᱼᱚᱭ ᱚᱱᱟ ᱵᱳᱢᱟ ᱟᱵᱤᱥᱠᱟᱨ ᱠᱟᱛᱮ ᱱᱚᱣᱟ ᱫᱤᱥᱚᱢ ᱦᱟᱱᱟ ᱫᱤᱥᱚᱢ ᱴᱷᱩ ᱜᱩᱡᱩᱜ ᱠᱟᱱᱟ ᱵᱚᱱ᱾ ᱛᱟᱨ ᱚᱱᱟ ᱫᱚ ᱵᱤᱥ ᱠᱟᱱᱟ᱾ ᱦᱮᱸ? ᱦᱳᱭ, ᱦᱳᱭ᱾ ᱮᱨᱚᱠᱚᱢ ᱜᱮ ᱱᱚᱣᱟ ᱦᱚᱸ ᱡᱟᱦᱟᱸᱭ ᱟᱵᱤᱥᱠᱟᱨ ᱦᱚᱪᱚ ᱟᱠᱟᱫ ᱵᱚᱱᱟᱭ, ᱟᱨ ᱟᱵᱚᱨᱮᱱ ᱡᱟᱦᱟᱸᱭ ᱟᱵᱤᱥᱠᱟᱨ ᱟᱠᱟᱫᱟ, ᱚᱱᱟ ᱫᱚ ᱦᱚᱲ ᱜᱚᱡ ᱞᱟᱹᱜᱤᱫ ᱜᱮ ᱟᱵᱤᱥᱠᱟᱨ ᱟᱠᱟᱱᱟ᱾ ᱦᱳᱭ᱾ ᱟᱹᱞᱤᱧ ᱫᱚ ᱜᱚᱢᱠᱮ ᱦᱟᱺᱰᱤ ᱥᱟᱞᱟᱜ ᱞᱤᱧ ᱴᱚᱯᱤᱠ ᱠᱮᱜᱼᱟ, ᱦᱟᱺᱰᱤ ᱥᱟᱞᱟᱜ ᱞᱤᱧ ᱛᱚᱨᱡᱚᱢᱟ ᱠᱮᱜᱼᱟ, ᱛᱟᱝ ᱦᱟᱺᱰᱤ ᱥᱟᱞᱟᱜ᱾ ᱦᱟᱺᱰᱤᱧ ᱢᱮᱛᱟᱭ ᱠᱟᱱᱟ, "ᱟᱢ ᱫᱚ ᱟᱞᱮᱭᱤᱡ ᱵᱟᱹᱭᱨᱤ ᱠᱟᱱᱟᱢ᱾" ᱦᱳᱭ, ᱤᱧ ᱫᱚ ᱟᱯᱮᱭᱤᱡ ᱵᱟᱹᱭᱨᱤ ᱠᱟᱱ ᱜᱤᱭᱟᱹᱧ, ᱛᱮᱦᱮᱧ ᱱᱚᱣᱟ ᱯᱮ ᱪᱤᱱᱦᱟᱹᱣᱤᱧ ᱠᱟᱱᱟ ᱟᱢ ᱫᱚ, ᱛᱮᱦᱮᱧ ᱟᱢ ᱪᱤᱱᱦᱟᱹᱣᱤᱧ ᱠᱟᱱᱟ, ᱤᱧ ᱫᱚ ᱟᱯᱮᱭᱤᱡ ᱫᱩᱥᱢᱚᱱ ᱠᱟᱹᱱᱟᱹᱧ, ᱠᱤᱱᱛᱩ ᱟᱯᱮᱭᱟᱜ ᱵᱮᱥ ᱞᱟᱹᱜᱤᱫ ᱫᱚ ᱢᱤᱫ ᱫᱷᱟᱣ ᱤᱧ ᱛᱟᱦᱮᱸ ᱠᱟᱱᱟ᱾ ᱟᱯᱮ ᱢᱟᱹᱱᱢᱤ ᱠᱚ ᱞᱟᱹᱜᱤᱫ ᱢᱩᱞᱞᱚᱵᱟᱱ ᱠᱟᱹᱢᱤ ᱨᱮᱫᱚᱧ ᱛᱟᱦᱮᱸ ᱠᱟᱱᱟ ᱢᱤᱫ ᱫᱷᱟᱣ, ᱦᱟᱱᱮ ᱡᱮ ᱯᱤᱞᱪᱩ ᱜᱟᱲᱟ ᱵᱮᱲᱟ ᱨᱮ, ᱚᱱᱟ ᱯᱚᱨᱮ ᱫᱚᱧ ᱯᱟᱯ ᱦᱟᱺᱰᱤ ᱠᱟᱱᱟ᱾ ᱟᱫᱚ ᱟᱯᱮ ᱫᱚ ᱵᱟᱯᱮ ᱪᱤᱱᱦᱟᱹᱣᱤᱧ ᱠᱟᱱᱟ, ᱥᱚᱞᱚᱝᱚᱜ ᱠᱟᱱᱟ ᱯᱮ᱾ ᱡᱩᱫᱤ ᱵᱟᱯᱮ ᱯᱟᱹᱛᱭᱟᱹᱜ ᱠᱟᱱᱟ, ᱵᱟᱨ ᱯᱮ ᱯᱟᱹᱴᱤ ᱥᱚᱞᱚᱝᱚᱜ ᱢᱮᱥᱮ ᱟᱨ ᱥᱤᱢᱤᱡ ᱦᱚᱨᱛᱮ ᱛᱟᱲᱟᱢ ᱢᱮ᱾ ᱟᱢᱟᱜ ᱚᱵᱚᱥᱛᱟ ᱪᱮᱫ ᱪᱤᱠᱟᱹᱜ ᱠᱟᱱᱟ, ᱚᱸᱰᱮ ᱠᱷᱚᱱᱮᱢ ᱵᱤᱰᱟᱹᱣᱟ ᱠᱷᱟᱨᱟᱯᱟᱹᱧ ᱪᱮ ᱵᱮᱥᱟᱹᱧ ᱢᱮᱱᱛᱮ᱾ ᱟᱫᱚᱧ ᱢᱮᱛᱟᱭ ᱠᱟᱱᱟ, ᱟᱢ ᱫᱚᱢ ᱠᱷᱟᱨᱟᱯ ᱜᱮᱭᱟ ᱟᱞᱮ ᱥᱚᱢᱟᱡᱽ ᱞᱟᱹᱜᱤᱫ ᱛᱮᱫᱚ᱾ ᱟᱫᱚ ᱚᱱᱟ ᱞᱮᱠᱟ ᱛᱮᱞᱤᱧ ᱪᱤᱱᱦᱟᱹᱣ ᱟᱠᱟᱫ ᱛᱮ ᱜᱚᱢᱠᱮ, ᱟᱹᱞᱤᱧ ᱫᱚ ᱱᱚᱰᱮ ᱚᱲᱟᱜ ᱨᱮ ᱡᱟᱦᱟᱱᱟᱜ ᱜᱮᱵᱤᱱ ᱵᱷᱟᱹᱵᱤ, ᱱᱚᱣᱟ ᱦᱟᱺᱰᱤ ᱠᱚᱫᱚ ᱵᱟᱹᱞᱤᱧ ᱵᱮᱥᱟᱜᱼᱟ, ᱦᱟᱺᱰᱤ ᱠᱚ ᱵᱟᱞᱮ ᱫᱚᱦᱚᱭᱟ, ᱟᱫᱚ ᱵᱟᱹᱲᱤᱡ ᱜᱮᱭᱟᱞᱮ ᱵᱟᱲᱟᱭᱟ᱾ ᱤᱧ ᱨᱮᱱ ᱜᱤᱫᱽᱨᱟᱹ ᱯᱮᱭᱟ ᱠᱚ, ᱵᱟᱲᱟᱭ ᱠᱟᱜ ᱠᱷᱟᱱ ᱵᱤᱱ ᱴᱷᱤᱠᱚᱜᱼᱟ, ᱦᱟᱲᱟᱢ ᱫᱷᱟᱨᱟ ᱦᱚᱲ ᱠᱟᱱᱟᱞᱤᱧ᱾ ᱢᱤᱫᱴᱮᱡ ᱜᱤᱫᱽᱨᱟᱹ, ᱠᱚᱲᱟ ᱜᱤᱫᱽᱨᱟᱹ ᱛᱟᱹᱞᱤᱧ ᱢᱤᱫᱴᱤᱡ, ᱠᱩᱲᱤ ᱜᱤᱫᱽᱨᱟᱹ ᱠᱤᱱ ᱵᱟᱨᱭᱟᱜᱼᱟ᱾ ᱟᱨ ᱠᱩᱲᱤ ᱜᱤᱫᱽᱨᱟᱹ ᱫᱚ ᱠᱤᱱ ᱢᱤᱫᱴᱮᱡ ᱫᱚ ᱡᱟᱶᱟᱭ ᱟᱠᱟᱱᱟ, ᱢᱤᱫᱴᱮᱡ ᱫᱚ, ᱵᱟᱨᱭᱟ ᱫᱚᱠᱤᱱ ᱚᱞᱚᱜ ᱠᱟᱱ ᱜᱮᱭᱟ, ᱱᱚᱜᱼᱚ ᱱᱚᱝᱠᱟ᱾ ᱡᱟᱠ, ᱚᱱᱟ ᱫᱚ ᱟᱨ ᱤᱧ ᱯᱟᱦᱴᱟ ᱥᱮᱱ ᱠᱷᱚᱱ ᱦᱚᱸ ᱥᱟᱨᱦᱟᱣ ᱜᱮ᱾ ᱟᱞᱮ ᱦᱚᱸ ᱦᱟᱺᱰᱤ ᱯᱟᱹᱸᱰᱤ ᱠᱚᱫᱚ ᱵᱟᱞᱮ ᱫᱚᱦᱚᱭ ᱜᱮᱭᱟ, ᱟᱨ ᱵᱟᱝ, ᱟᱨ ᱯᱮᱲᱟ ᱯᱟᱹᱨᱵᱷᱟᱹ ᱠᱚ ᱠᱤᱨᱤᱧ ᱵᱟᱲᱟ ᱠᱟᱛᱮ ᱵᱟᱞᱮ ᱠᱷᱟᱣᱟ ᱵᱟᱲᱟ ᱠᱚᱣᱟ᱾ ᱟᱞᱮ ᱦᱚᱸ ᱵᱟᱞᱮ ᱮᱢᱟ ᱠᱚᱣᱟ, ᱟᱠᱚᱣᱟᱜ ᱦᱚᱸ ᱵᱟᱞᱮ ᱧᱩᱭ ᱛᱟᱠᱚᱣᱟ ᱟᱞᱮ ᱦᱚᱸ᱾ ᱟᱨ ᱢᱤᱫᱴᱮᱱ ᱠᱟᱛᱷᱟ ᱜᱚᱢᱠᱮ, ᱟᱪᱪᱷᱟ, ᱟᱹᱵᱤᱱ ᱢᱟ ᱦᱟᱺᱰᱤ ᱯᱟᱹᱣᱨᱟᱹ ᱵᱟᱹᱵᱤᱱ ᱫᱚᱦᱚᱭᱟ, ᱜᱤᱫᱽᱨᱟᱹ ᱯᱤᱫᱽᱨᱟᱹ ᱠᱚ ᱵᱟᱹᱵᱤᱱ ᱪᱮᱫ ᱟᱠᱟᱫ ᱠᱚᱣᱟ, ᱮᱱᱠᱷᱟᱱ ᱟᱹᱵᱤᱱ ᱫᱚ ᱟᱹᱛᱩ ᱨᱮᱫᱚ ᱪᱮᱫ ᱞᱮᱠᱟ ᱢᱮᱱᱟᱜ ᱵᱤᱱᱟ ᱟᱹᱛᱩ ᱴᱚᱞᱟ ᱦᱚᱲ ᱥᱟᱞᱟᱜ ᱫᱚ, ᱥᱟᱨ? ᱟᱫᱚ ᱢᱮᱱᱟᱜ ᱞᱤᱧ ᱜᱮᱭᱟ ᱚᱱᱠᱟ ᱜᱮ᱾ ᱦᱳᱭ, ᱟᱹᱞᱤᱧ ᱫᱚ ᱞᱟᱹᱭ ᱫᱚ ᱞᱟᱡᱟᱣ ᱯᱟᱲᱟ, ᱟᱹᱞᱤᱧ ᱫᱚ ᱮᱠᱞᱟ ᱢᱮᱱᱟᱜ ᱞᱤᱧᱟ, ᱢᱟᱱᱮ ᱦᱟᱺᱰᱤ ᱵᱟᱹᱞᱤᱧ ᱮᱢᱟᱫ ᱠᱚᱣᱟ ᱵᱟᱯᱞᱟ ᱨᱮ᱾ ᱟᱹᱞᱤᱧ ᱞᱤᱧ ᱢᱮᱛᱟᱫ ᱠᱚᱣᱟ ᱦᱟᱺᱰᱤ ᱵᱚᱫᱚᱞ ᱨᱮ ᱡᱤᱞ ᱫᱟᱠᱟ ᱟᱯᱮᱭᱟᱹᱧ, ᱟᱨ ᱦᱟᱺᱰᱤ ᱡᱩᱫᱤᱧ ᱠᱩᱲᱟᱹᱣ ᱟᱯᱮᱭᱟ, ᱱᱮᱭᱟᱣ ᱟᱯᱮ, ᱛᱟᱯᱟᱢ ᱟᱯᱮ, ᱵᱩᱞᱩᱜ ᱟᱯᱮ, 5 ᱢᱟᱦᱟ 6 ᱢᱟᱦᱟ ᱠᱟᱹᱢᱤ ᱠᱚᱯᱮ ᱱᱟᱝᱜᱟᱭᱟᱯᱮ, ᱵᱟᱯᱮ ᱠᱟᱹᱢᱤ ᱫᱟᱲᱮᱭᱟᱜᱼᱟ᱾ ᱟᱨ ᱟᱯᱮ ᱦᱟᱲᱟᱢ ᱦᱚᱲ ᱵᱩᱲᱦᱤ ᱮᱨᱟ ᱥᱩᱢᱩᱝ ᱯᱮ ᱧᱩᱭᱟ᱾ ᱟᱫᱚ ᱚᱱᱟ ᱠᱚᱜᱮ ᱤᱧ ᱵᱮᱥ ᱞᱮᱠᱟᱧ ᱠᱩᱲᱟᱹ ᱠᱩᱲᱤᱭᱟ ᱛᱟᱵᱚᱱ, ᱟᱹᱛᱩ ᱨᱮ ᱡᱟᱦᱟᱸ ᱛᱤᱱᱟᱹᱜ ᱜᱤᱫᱽᱨᱟᱹ ᱯᱤᱫᱽᱨᱟᱹ ᱦᱟᱲᱟᱢ ᱦᱚᱲ ᱵᱩᱲᱦᱤ ᱮᱨᱟ ᱢᱮᱱᱟᱜ ᱯᱮᱭᱟ, ᱥᱟᱵ ᱠᱟᱛᱮᱧ ᱟᱹᱜᱩ ᱠᱚᱣᱟ ᱟᱨ ᱢᱤᱢᱤᱫ ᱠᱩᱴᱤ ᱨᱮᱦᱚᱸ ᱡᱤᱞᱤᱧ ᱡᱚᱢ ᱦᱚᱪᱚ ᱠᱚᱣᱟ᱾ ᱱᱚᱣᱟᱧ ᱢᱮᱱᱮᱫ ᱛᱟᱵᱚ, ᱟᱨ ᱪᱮᱫ ᱯᱮ ᱢᱮᱱᱟ? ᱵᱟᱝ, ᱟᱞᱮ ᱫᱚ ᱦᱟᱺᱰᱤ ᱫᱚᱞᱮ ᱧᱩᱭ ᱜᱮᱭᱟ᱾ ᱟᱫᱚ ᱢᱮᱛᱟ ᱠᱟᱱᱟ, ᱦᱟᱺᱰᱤ ᱵᱟᱹᱧ ᱮᱢᱚᱜᱼᱟ᱾ ᱟᱸᱡᱚᱢ ᱢᱮ ᱛᱟᱦᱚᱞᱮ, ᱟᱢ ᱡᱩᱫᱤ ᱫᱷᱟᱹᱨᱛᱤ ᱨᱮ ᱠᱳᱱᱳ ᱠᱟᱹᱢᱤᱢ ᱥᱟᱠᱥᱮᱥᱟ, ᱛᱟᱦᱚᱞᱮ ᱚᱱᱮ ᱵᱟᱝ ᱥᱮᱫᱟᱭ ᱦᱚᱲ ᱵᱟᱠᱚ ᱞᱟᱹᱭ ᱠᱟᱫᱟ ᱡᱮ ᱢᱮᱱᱫᱟᱭ, ᱩᱱᱤ ᱫᱤᱠᱩ ᱠᱟᱛᱷᱟ ᱠᱚ ᱞᱟᱹᱭᱟ, ᱫᱤᱠᱩ ᱠᱟᱛᱷᱟ ᱨᱮᱱᱟᱜ ᱠᱟᱛᱷᱟ ᱠᱟᱱᱟ ᱱᱚᱣᱟ ᱫᱚ, ᱥᱟᱱᱛᱟᱲ ᱠᱟᱛᱷᱟ ᱫᱚ ᱦᱟᱸᱜ ᱵᱟᱹᱧ ᱟᱸᱡᱚᱢ ᱟᱠᱟᱫᱟ, ᱡᱮ ᱥᱤᱵᱮᱨ ᱠᱟᱪᱷᱮ, ᱥᱤᱵᱮᱨ ᱠᱟᱪᱷᱮ ᱵᱚᱨ ᱞᱤᱛᱮ ᱜᱮᱞᱮ, ᱢᱮᱱᱫᱟ ᱜᱟᱸᱡᱟ ᱵᱷᱟᱝ ᱩᱦᱟᱠᱮ ᱫᱤᱛᱮ ᱦᱚᱵᱮ᱾ ᱦᱳᱭ᱾ ᱜᱟᱸᱡᱟ ᱵᱷᱟᱝ ᱮᱢᱟᱭ ᱦᱩᱭᱩᱜᱼᱟ᱾ ᱩᱱᱤ ᱜᱟᱸᱡᱟ ᱵᱷᱟᱝ ᱵᱟᱢ ᱮᱢᱟᱭ ᱠᱷᱟᱱ ᱩᱱᱤ ᱴᱷᱮᱱ ᱵᱚᱨ ᱜᱮ ᱵᱟᱭ ᱮᱢᱟᱢᱟ᱾ ᱦᱳᱭ᱾ ᱦᱳᱭ᱾ ᱟᱨ ᱠᱟᱞᱤ ᱢᱟᱭᱮᱨ ᱠᱟᱪᱷᱮ ᱵᱚᱨ ᱯᱟᱛᱮ ᱜᱮᱞᱮ ᱡᱚᱵᱟ ᱯᱷᱩᱞ ᱫᱤᱛᱮ ᱦᱚᱵᱮ᱾ ᱦᱳᱭ᱾ ᱟᱫᱚ ᱤᱧ ᱫᱚᱧ ᱪᱤᱠᱟᱹ ᱠᱚᱣᱟ, ᱮᱠᱷᱚᱱ ᱤᱧ ᱵᱟᱲᱟᱭᱟ ᱡᱮ ᱱᱩᱠᱩ ᱫᱚ ᱚᱱᱟ ᱱᱚᱛᱮ ᱟᱢ ᱡᱟᱦᱟᱸᱢ ᱞᱟᱹᱭᱫᱟ ᱚᱱᱟ ᱨᱮ ᱵᱟᱠᱚ ᱦᱤᱡᱩᱜᱼᱟ᱾ ᱦᱳᱭ᱾ ᱟᱫᱚᱧ ᱢᱮᱛᱟ ᱠᱚᱣᱟ, ᱪᱮᱫ ᱠᱚᱨᱮ ᱞᱟᱜᱟᱜ ᱠᱟᱱᱟ, ᱦᱟᱺᱰᱤ ᱥᱮ ᱵᱟᱺᱰᱤ ᱥᱮ ᱨᱟᱺᱰᱤ ᱥᱮ ᱠᱟᱺᱰᱤ? ᱤᱧ ᱫᱚ ᱪᱟᱣᱞᱮ ᱛᱤᱧ ᱮᱢᱟ ᱯᱮᱭᱟ, ᱟᱨ ᱫᱚᱦᱚ ᱡᱚᱝᱚᱜ ᱯᱮ ᱟᱨ ᱧᱩᱭ ᱯᱮ ᱟᱨ ᱞᱚᱦᱚᱢᱚᱜ ᱯᱮ᱾ ᱦᱳᱭ᱾ ᱪᱮᱫ ᱮᱢ ᱢᱮᱛᱟᱭᱟ ᱵᱟᱠᱷᱟᱡ ᱫᱚ? ᱩᱱᱤ ᱫᱚ ᱵᱟᱭ ᱟᱸᱡᱚᱢᱟ ᱛᱚ ᱦᱟᱸᱜ, ᱠᱟᱨᱚᱱ ᱥᱤᱵ ᱵᱟᱵᱟ ᱫᱚ ᱩᱱᱤ ᱫᱚ ᱜᱟᱸᱡᱟ ᱵᱷᱟᱝ ᱜᱮᱭ ᱢᱟᱨᱟᱣᱟ᱾ ᱦᱳᱭ᱾ ᱦᱮᱸ, ᱟᱫᱚ ᱤᱧ ᱫᱚ ᱟᱫᱚ ᱚᱱᱠᱟ ᱠᱟᱛᱮ ᱜᱮ ᱟᱫᱚ ᱮᱰᱡᱟᱥᱴ ᱠᱟᱛᱮ ᱤᱧ ᱪᱟᱞᱟᱜᱼᱟ᱾ ᱦᱮᱸ, ᱠᱟᱨᱚᱱ ᱤᱧ ᱮᱠᱟᱞᱤᱧ ᱢᱮᱛᱟ ᱠᱚᱣᱟ, ᱡᱤᱞ ᱫᱟᱠᱟ ᱛᱚᱣᱟ ᱫᱟᱠᱟᱧ ᱠᱷᱟᱣᱟ, ᱩᱱᱤ ᱵᱟᱭ ᱟᱸᱡᱚᱢᱟ᱾ ᱱᱤᱛᱚᱜ ᱦᱚᱧ ᱧᱮᱞᱮᱫ ᱜᱮᱭᱟ, ᱟᱞᱮ, ᱤᱧ ᱫᱚ ᱠᱤᱱᱛᱩ ᱵᱟᱹᱧ ᱵᱮᱵᱚᱦᱟᱨ ᱵᱟᱲᱟᱭᱟ᱾ ᱟᱫᱚ ᱟᱢ ᱪᱟᱣᱞᱮᱧ ᱮᱢᱟᱫ ᱢᱮᱭᱟ ᱵᱟᱹᱵᱩ, ᱟᱢ ᱫᱚ ᱦᱟᱺᱰᱤᱭᱟᱢ ᱥᱮ ᱵᱟᱺᱰᱤᱭᱟ ᱥᱮ ᱪᱤᱠᱟᱹᱭᱟᱢ, ᱢᱟ ᱟᱢ ᱡᱚᱢ ᱢᱮ ᱟᱨᱮᱢ ᱞᱚᱦᱚᱢᱚᱜᱼᱟ ᱥᱮᱢ ᱨᱟᱠᱟᱵᱼᱟ, ᱚᱱᱟ ᱫᱚ ᱟᱢᱮᱢ ᱵᱩᱡᱟ᱾ ᱦᱳᱭ᱾ ᱠᱟᱨᱚᱱ ᱥᱚᱢᱟᱡᱽ ᱜᱮ ᱱᱚᱝᱠᱟᱱᱟ, ᱟᱵᱚ ᱥᱚᱢᱟᱡᱽ ᱫᱚ ᱧᱮᱞ ᱢᱮ, ᱥᱚᱢᱟᱡᱽ ᱨᱮᱱᱟᱜ ᱡᱩᱫᱤ ᱯᱩᱸᱡᱤᱢ ᱠᱷᱚᱡᱚᱜᱼᱟ,